ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱦᱚᱸ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱦᱮᱡ ᱮᱱᱟ᱾ ᱛᱮᱦᱮᱧ ᱫᱚ ᱱᱚᱣᱟ ᱠᱩᱠᱞᱤ ᱛᱮᱞᱟ ᱟᱠᱷᱲᱟ, ᱡᱟᱣ ᱞᱮᱠᱟ ᱜᱮ ᱦᱟᱸᱜ ᱠᱷᱟᱱ ᱧᱮᱧᱮᱞᱤᱭᱟᱹ ᱠᱚ ᱠᱩᱠᱞᱤ ᱠᱚ ᱵᱷᱮᱡᱟ ᱟᱠᱟᱫᱟ᱾ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ, ᱜᱚᱢᱠᱮ ᱦᱮᱸ, ᱢᱟ ᱡᱚᱦᱟᱨ ᱜᱮ᱾ ᱡᱚᱦᱟᱨ, ᱡᱚᱦᱟᱨ᱾ ᱟᱨ ᱥᱟᱶᱨᱮ ᱢᱮᱱᱟᱭᱟ ᱦᱚᱯᱱᱟ ᱥᱚᱨᱮᱱ, ᱢᱤᱥᱴᱟᱨ ᱰᱷᱮᱲᱮ, ᱫᱟᱫᱟ ᱢᱟ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱫᱚ ᱛᱮᱦᱮᱧ ᱫᱚ ᱦᱟᱸᱜ ᱠᱷᱟᱱ ᱠᱩᱠᱞᱤ ᱛᱮᱞᱟ ᱵᱟᱱᱟ ᱦᱚᱲ ᱛᱮᱜᱮ ᱥᱚᱸᱜᱮ ᱞᱚᱜᱮ ᱠᱤᱱ ᱮᱢᱟ᱾ ᱟᱨ ᱠᱩᱠᱞᱤ ᱫᱚ ᱦᱟᱸᱜ ᱠᱷᱟᱱ ᱱᱚᱝᱠᱟ ᱠᱚ ᱵᱷᱮᱡᱟ ᱟᱠᱟᱫ ᱛᱟᱵᱚᱱᱟ, ᱥᱩᱵᱟᱨᱚᱱ ᱢᱩᱨᱢᱩ ᱠᱩᱠᱞᱤ ᱵᱷᱮᱡᱟ ᱟᱠᱟᱫᱟᱭ, ᱜᱚᱢᱠᱮ, ᱦᱟᱲᱟᱢ ᱡᱟᱦᱮᱨ ᱫᱚ ᱪᱮᱫ ᱠᱟᱱᱟ? ᱟᱨ ᱚᱸᱰᱮ ᱫᱚ ᱪᱤᱞᱤ ᱪᱤᱞᱤ ᱠᱚᱵᱚ ᱫᱮᱵᱟ ᱥᱮᱵᱟ ᱠᱚᱣᱟ? ᱱᱚᱜᱼᱚ ᱱᱟ ᱵᱟᱠᱷᱨᱟ ᱞᱟᱹᱭ ᱵᱤᱱ᱾ ᱟᱹᱰᱤ ᱡᱚᱛᱷᱟᱛ ᱠᱩᱠᱞᱤ ᱠᱟᱱᱟ᱾ ᱟᱫᱚ ᱦᱟᱲᱟᱢ ᱡᱟᱦᱮᱨ ᱫᱚ ᱦᱟᱸᱜ ᱱᱚᱣᱟ ᱠᱟᱱᱟ ᱡᱮ ᱯᱳᱭᱞᱳ ᱢᱟ ᱟᱵᱚ ᱢᱟ ᱨᱟᱡᱽ ᱨᱟᱯᱟᱡᱽ ᱵᱚᱱ ᱛᱟᱦᱮᱸ ᱠᱟᱱᱟ᱾ ᱠᱤᱥᱠᱩ ᱨᱟᱯᱟᱡᱽ, ᱥᱚᱨᱮᱱ ᱥᱤᱯᱟᱹᱦᱤ, ᱦᱮᱢᱵᱨᱚᱢ ᱠᱟᱨᱡᱤ, ᱚᱱᱠᱟ ᱠᱚ ᱛᱟᱦᱮᱸ ᱠᱟᱱᱟ᱾ ᱟᱫᱚ ᱡᱚᱠᱷᱚᱱ ᱚᱱᱟ ᱧᱮᱞ ᱠᱮᱫᱟ ᱠᱚ ᱵᱚᱸᱜᱟ ᱵᱩᱨᱩ ᱠᱚ ᱡᱮ ᱢᱟᱹᱱᱢᱤ ᱵᱟᱠᱚ ᱥᱩᱞᱩᱠᱚᱜ ᱠᱟᱱᱟ, ᱠᱤᱥᱠᱩ ᱟᱨ ᱢᱟᱱᱰᱤ ᱠᱚ ᱛᱟᱯᱟᱢ ᱮᱱᱟ, ᱡᱩᱜᱤ ᱡᱩᱜᱤ ᱠᱚ ᱵᱤᱵᱟᱹᱫ ᱮᱱᱟ, ᱴᱩᱰᱩ ᱵᱮᱥᱨᱟ ᱠᱚ ᱵᱤᱵᱟᱹᱫ ᱮᱱᱟ᱾ ᱛᱟᱦᱞᱮ ᱩᱱᱠᱩ 12 ᱯᱟᱹᱨᱤᱥ ᱢᱟᱹᱱᱢᱤ ᱪᱮᱫ ᱞᱮᱠᱟᱛᱮ ᱢᱤᱫᱴᱷᱮᱱ ᱵᱚᱸᱜᱟ ᱵᱩᱨᱩ ᱠᱚ ᱦᱚᱪᱚ ᱦᱩᱭᱩᱜᱼᱟ, ᱟᱪᱪᱷᱟ᱾ ᱢᱤᱫᱴᱷᱮᱱ ᱵᱚᱸᱜᱟ ᱵᱩᱨᱩ ᱦᱚᱪᱚ ᱦᱩᱭᱩᱜᱼᱟ, ᱚᱱᱟ ᱨᱮᱱᱟᱜ ᱠᱚ ᱯᱟᱱᱛᱷᱟ ᱠᱮᱫᱟ᱾ ᱟᱫᱚ ᱮᱢᱱᱤ ᱛᱮᱢᱟ ᱦᱟᱸᱜ ᱠᱟᱛᱷᱟ ᱢᱟ ᱵᱟᱠᱚ ᱵᱟᱛᱟᱣᱟ᱾ ᱛᱟᱦᱞᱮ ᱩᱱᱠᱩ ᱢᱤᱫᱴᱟᱝ ᱫᱩᱠ ᱠᱚ ᱥᱮᱴᱮᱨᱟᱫ ᱠᱚᱣᱟ᱾ ᱟᱪᱪᱷᱟ᱾ ᱪᱟᱥ ᱟᱵᱟᱫ ᱠᱚ ᱵᱟᱝ ᱦᱩᱭ ᱞᱮᱱᱟ, ᱫᱟᱜ ᱡᱟᱹᱲᱤ ᱠᱚ ᱵᱟᱝ ᱦᱩᱭ ᱞᱮᱱᱟ, ᱨᱩᱣᱟᱹ ᱦᱟᱹᱥᱩ ᱠᱚ ᱫᱚᱢᱮ ᱦᱩᱭᱱᱟ᱾ ᱟᱫᱚ ᱚᱱᱠᱟ ᱞᱮᱠᱟᱛᱮ ᱡᱚᱠᱷᱚᱱ ᱢᱟᱹᱱᱢᱤ ᱠᱚ ᱫᱩᱠᱷᱤᱭᱮᱱᱟ, ᱟᱫᱚ ᱡᱷᱚᱛᱚ ᱠᱚ ᱢᱤᱫᱴᱷᱮᱱ ᱠᱚ ᱫᱩᱲᱩᱵ ᱧᱟᱯᱟᱢ ᱮᱱᱟ ᱡᱮ ᱪᱮᱫ ᱞᱮᱠᱟ ᱵᱚᱱ ᱪᱤᱠᱟᱹ ᱞᱮᱠᱷᱟᱱ ᱱᱟᱯᱟᱭ ᱵᱚᱱ ᱛᱟᱦᱮᱱᱟ᱾ ᱟᱪᱪᱷᱟ᱾ ᱟᱫᱚ ᱟᱠᱚ ᱛᱟᱞᱟ ᱨᱮᱜᱮ ᱜᱟᱞᱢᱟᱨᱟᱣ ᱠᱮᱫᱟ ᱠᱚ ᱡᱮ ᱵᱟᱝᱟ ᱵᱚᱸᱜᱟ ᱵᱩᱨᱩ ᱴᱷᱮᱱ ᱵᱚᱱ ᱱᱮᱦᱚᱨᱚᱜᱼᱟ, ᱡᱮ ᱵᱚᱸᱜᱟ ᱞᱮᱱᱠᱷᱟᱱ ᱜᱮᱛᱚ ᱵᱟᱠᱷᱮᱲ ᱢᱮᱱᱟᱜᱼᱟ, ᱡᱮ ᱦᱚᱭ ᱫᱟᱜ ᱦᱩᱫᱩᱲ ᱫᱟᱜ ᱦᱟᱠᱨᱟ ᱜᱩ ᱰᱟᱠᱨᱟ ᱜᱩ ᱯᱮ, ᱵᱟᱵᱚᱱ ᱵᱚᱸᱜᱟᱭᱟ ᱛᱚ ᱵᱟᱵᱚᱱ ᱵᱟᱠᱷᱮᱲ ᱮᱫᱟ᱾ ᱟᱨ ᱱᱚᱛᱮ ᱵᱚᱱ ᱞᱟᱹᱭᱫᱟ ᱡᱮ ᱨᱳᱜᱟᱜ ᱵᱤᱜᱷᱤᱱᱟᱜ ᱡᱚᱜ ᱜᱤᱰᱤ ᱡᱷᱟᱲ ᱜᱤᱰᱤ ᱠᱟᱜ ᱢᱮ ᱡᱟᱦᱮᱨ ᱟᱭᱳ᱾ ᱵᱚᱸᱜᱟᱜ ᱟᱢ ᱛᱚᱵᱮ ᱛᱚᱢ ᱵᱟᱠᱷᱮᱲᱟ᱾ ᱦᱳᱭ᱾ ᱛᱟᱦᱞᱮ ᱫᱮᱱ ᱵᱚᱱ ᱵᱚᱸᱜᱟᱜᱼᱟ᱾ ᱛᱟᱦᱞᱮ ᱪᱮᱫ ᱞᱮᱠᱟ ᱠᱚ ᱵᱚᱸᱜᱟᱜᱼᱟ, ᱠᱚ ᱦᱤᱲᱤᱧ ᱟᱠᱟᱫᱟ, ᱟᱹᱰᱤ ᱫᱤᱱ ᱵᱟᱠᱚ ᱵᱚᱸᱜᱟ ᱟᱠᱟᱱᱟ᱾ ᱛᱟᱦᱞᱮ ᱩᱱ ᱥᱚᱢᱚᱭ ᱟᱫᱚ ᱱᱟᱦᱟᱜ ᱚᱱᱟ ᱫᱷᱚᱨᱚᱢ ᱠᱚ ᱯᱟᱸᱡᱟᱭᱮᱫ ᱛᱟᱦᱮᱸᱫ᱾ ᱚᱱᱟ ᱫᱷᱚᱨᱚᱢ ᱠᱚᱨᱚᱢ ᱟᱨᱠᱤ, ᱵᱚᱸᱜᱟ ᱵᱩᱨᱩ ᱠᱚ, ᱥᱚᱢᱟᱡᱽ ᱥᱮᱨᱣᱟ ᱨᱮᱱᱟᱜ ᱟᱹᱨᱤᱪᱟᱹᱞᱤ ᱠᱚ ᱡᱚᱛᱚ ᱠᱚ ᱯᱟᱸᱡᱟ ᱧᱟᱢ ᱮᱫᱟ᱾ ᱚᱱᱟ ᱠᱚ ᱱᱟᱯᱟᱭ ᱛᱟᱦᱮᱱ ᱞᱟᱹᱜᱤᱫ᱾ ᱱᱟᱯᱟᱭ ᱛᱟᱦᱮᱱ ᱞᱟᱹᱜᱤᱫ ᱛᱮ, ᱦᱳᱭ᱾ ᱛᱟᱦᱞᱮ ᱜᱮᱡ ᱠᱟᱛᱮ, ᱜᱩᱨᱤᱡ ᱠᱟᱛᱮ, ᱩᱢ ᱠᱟᱛᱮ, ᱱᱟᱲᱠᱟ ᱠᱟᱛᱮ, ᱩᱯᱟᱹᱥ ᱠᱟᱛᱮ, ᱛᱤᱨᱟᱹᱥ ᱠᱟᱛᱮ, ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱰᱟᱞᱟ ᱪᱟᱣᱞᱮ ᱦᱮᱨᱢᱮᱫ ᱠᱟᱛᱮ, ᱨᱤᱥᱟᱹ ᱥᱤᱢ ᱥᱟᱵ ᱠᱟᱛᱮ, ᱯᱚᱴᱚᱢ ᱦᱟᱺᱰᱤ ᱜᱚᱜ ᱠᱟᱛᱮ ᱠᱷᱩᱞᱤ ᱯᱟᱹᱣᱨᱟᱹ ᱛᱮᱧ ᱠᱟᱛᱮ ᱫᱷᱚᱨᱚᱢ ᱯᱟᱸᱡᱟ ᱠᱚ ᱪᱟᱞᱟᱣ ᱞᱮᱱᱟ᱾ ᱚᱱᱟ ᱥᱟᱶᱛᱮ ᱟᱜᱼᱥᱟᱨ, ᱥᱟᱢᱟᱱᱚᱢ ᱠᱟᱹᱯᱤ, ᱫᱟᱹᱣᱲᱟᱹ, ᱱᱚᱣᱟ ᱠᱚ ᱡᱷᱚᱛᱚ ᱵᱚᱸᱜᱟ ᱥᱟᱯᱟᱵ ᱛᱟᱦᱮᱸ ᱠᱟᱱ ᱜᱮᱭᱟ᱾ ᱛᱚ ᱞᱮᱯᱮᱡ ᱛᱮᱨᱮᱞ ᱫᱟᱨᱮ ᱵᱩᱴᱟᱹ ᱨᱮ ᱞᱮᱯᱮᱡ ᱪᱟᱯᱟᱫ ᱮᱱᱟ, ᱠᱟᱛᱷᱟ ᱵᱟᱝ ᱜᱟᱱ ᱞᱮᱱᱟ᱾ ᱫᱚᱥᱟᱨ ᱛᱮ ᱟᱵᱟᱨ ᱠᱚ ᱛᱮᱭᱟᱨ ᱮᱱᱟ, ᱪᱟᱞᱟᱣ ᱮᱱᱟ ᱠᱚ ᱞᱟᱵᱟᱲ ᱞᱚ ᱫᱟᱨᱮ ᱵᱩᱴᱟᱹ, ᱚᱸᱰᱮ ᱦᱚᱸ ᱵᱟᱝ ᱜᱟᱱ ᱞᱮᱱᱟ᱾ ᱚᱱᱠᱟ ᱠᱚ ᱪᱟᱞᱟᱣ ᱞᱮᱱᱟ ᱮᱨᱮ ᱟᱛᱱᱟᱜ ᱫᱟᱨᱮ ᱵᱩᱴᱟᱹ, ᱚᱸᱰᱮ ᱢᱟ ᱮᱲᱮᱭᱮᱱᱟ᱾ ᱪᱟᱞᱟᱣ ᱮᱱᱟ ᱠᱚ ᱯᱮᱴᱮᱨ ᱵᱟᱲᱮ ᱫᱟᱨᱮ ᱵᱩᱴᱟᱹ, ᱡᱚᱛᱚ ᱠᱟᱛᱷᱟ ᱯᱮᱴᱮᱨ ᱪᱟᱵᱟᱭᱮᱱᱟ᱾ ᱚᱱᱠᱟ ᱜᱮᱠᱚ ᱪᱟᱞᱟᱣ ᱟᱠᱟᱱᱟ ᱠᱷᱩᱫᱤ ᱢᱟᱛᱠᱚᱢ ᱫᱟᱨᱮ ᱵᱩᱴᱟᱹ, ᱚᱸᱰᱮ ᱡᱷᱚᱛᱚ ᱠᱟᱛᱷᱟ ᱠᱷᱤᱛᱤᱨ ᱵᱤᱫᱤᱨ ᱟᱠᱟᱱᱟ᱾ ᱛᱟᱦᱞᱮ ᱱᱚᱜᱼᱚᱭ ᱡᱮ ᱡᱟᱦᱟᱸ ᱡᱟᱭᱜᱟ ᱨᱮᱠᱚ ᱫᱩᱲᱩᱵ ᱟᱠᱟᱱᱟ, ᱵᱟᱝ ᱜᱟᱱ ᱟᱠᱟᱱᱟ, ᱚᱸᱰᱮ ᱦᱚᱸᱛᱚ ᱢᱤᱫᱴᱟᱝ ᱫᱷᱚᱨᱚᱢ ᱧᱩᱛᱩᱢ ᱠᱟᱛᱮ ᱠᱚ ᱫᱩᱲᱩᱵ ᱞᱮᱱ ᱛᱟᱦᱮᱸ ᱠᱟᱱᱟ᱾ ᱦᱳᱭ᱾ ᱵᱚᱸᱜᱟ ᱵᱩᱨᱩ ᱧᱩᱛᱩᱢ ᱠᱟᱛᱮ ᱠᱚ ᱫᱩᱲᱩᱵ ᱞᱮᱱᱟ, ᱜᱮᱡ ᱜᱩᱨᱤᱡ ᱠᱟᱫᱟ ᱠᱚ, ᱦᱳᱭ, ᱥᱩᱱᱩᱢ ᱥᱤᱸᱫᱩᱨ ᱦᱚᱸᱠᱚ ᱴᱤᱰᱟᱹᱜ ᱠᱟᱫᱟ, ᱮᱵᱚᱝ ᱫᱩᱲᱩᱵ ᱞᱮᱱᱠᱷᱟᱱ ᱠᱚ ᱜᱟᱸᱰᱮ ᱢᱩᱪᱩ ᱦᱚᱸᱠᱚ ᱵᱤᱞ ᱞᱮᱫ ᱜᱮᱭᱟ᱾ ᱟᱪᱪᱷᱟ᱾ ᱪᱮᱫ ᱠᱚ ᱫᱩᱲᱩᱵ ᱞᱮᱱᱟ, ᱦᱮᱸ ᱥᱮ ᱵᱟᱝ? ᱛᱟᱛᱮ ᱠᱤᱛᱟᱹ ᱯᱟᱹᱴᱭᱟᱹ ᱦᱩᱭᱩᱜ ᱟᱨ ᱜᱟᱸᱰᱚ ᱢᱟᱹᱪᱤ ᱦᱩᱭᱩᱜ, ᱛᱚᱵᱮ ᱛᱚᱠᱚ ᱫᱩᱲᱩᱵ ᱞᱮᱱᱟ ᱥᱮ᱾ ᱛᱟᱦᱞᱮ ᱚᱱᱟ ᱠᱚ ᱡᱚᱠᱷᱚᱱ ᱚᱠᱟ ᱨᱮᱦᱚᱸ ᱵᱟᱝ ᱜᱟᱱ ᱞᱮᱱᱟ, ᱢᱩᱪᱟᱹᱫ ᱨᱮᱫᱚ ᱢᱟᱨᱟᱝ ᱵᱩᱨᱩ ᱢᱟᱹᱱᱢᱤ ᱪᱤᱱᱛᱮ ᱦᱮᱡ ᱮᱱᱟᱭ᱾ ᱟᱨ ᱫᱷᱚᱨᱚᱢᱟᱜ ᱟᱜᱼᱥᱟᱨᱮ ᱛᱮᱨᱟᱝ ᱠᱮᱫᱟ᱾ ᱟᱪᱪᱷᱟ᱾ ᱟᱨ ᱚᱱᱟ ᱥᱟᱨ ᱫᱚ ᱪᱟᱞᱟᱣ ᱮᱱᱟ ᱥᱟᱨᱡᱚᱢ ᱫᱟᱨᱮ ᱨᱮ ᱵᱟᱡᱟᱣ ᱮᱱᱟ᱾ ᱟᱫᱚ ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱡᱷᱚᱛᱚ ᱦᱚᱲ ᱠᱚ ᱫᱩᱲᱩᱵ ᱮᱱ ᱠᱷᱟᱱ ᱜᱮ ᱱᱩᱱᱟᱹᱜ ᱪᱮᱦᱨᱟ ᱠᱚ ᱵᱩᱡᱷᱟᱹᱣ ᱠᱮᱫᱟ᱾ ᱦᱚᱭᱛᱳ ᱚᱱᱠᱟᱱ ᱥᱚᱢᱚᱭ ᱜᱮ ᱛᱟᱦᱮᱸ ᱠᱟᱱᱟ᱾ ᱥᱟᱨᱡᱚᱢ ᱵᱟᱦᱟ ᱨᱮᱱᱟᱜ ᱥᱚᱸᱫᱷᱟᱲ ᱥᱚ, ᱥᱟᱜᱮᱱ ᱥᱟᱠᱟᱢ ᱠᱮᱴᱮᱡ ᱟᱠᱟᱱᱟ, ᱦᱮᱢᱟᱞ ᱩᱢᱩᱞ, ᱦᱤᱸᱥᱤᱫ ᱦᱚᱭ, ᱦᱮᱸ᱾ ᱟᱫᱚ ᱩᱱ ᱫᱚ ᱱᱟᱯᱟᱭ ᱪᱮᱦᱨᱟ ᱠᱚ ᱵᱩᱡᱷᱟᱹᱣ ᱠᱮᱫᱟ, ᱡᱟᱦᱟᱸᱭ ᱠᱚ ᱨᱚᱲ ᱠᱮᱫ, ᱚᱱᱟᱜᱮ ᱥᱟᱹᱨᱤᱭᱮᱱ ᱛᱟᱠᱚᱣᱟ᱾ ᱚᱱᱟ ᱡᱚᱛᱚᱣᱟᱜ, ᱵᱚᱸᱜᱟ ᱵᱩᱨᱩ, ᱮᱱᱮᱡ ᱥᱮᱨᱮᱧ, ᱞᱟᱭᱼᱞᱟᱠᱪᱟᱨ, ᱫᱷᱚᱨᱚᱢ ᱠᱚᱨᱚᱢ, ᱥᱮᱸᱫᱽᱨᱟ ᱠᱟᱨᱠᱟ, ᱵᱤᱪᱟᱹᱨ ᱟᱹᱨᱤ, ᱡᱟ ᱠᱤᱪᱷᱩ ᱡᱚᱛᱚ ᱠᱚ ᱧᱟᱢ ᱠᱮᱫᱟ᱾ ᱟᱪᱪᱷᱟ᱾ ᱟᱫᱚ ᱚᱱᱮ ᱡᱮ ᱥᱟᱹᱨᱤ ᱥᱟᱨᱡᱚᱢ ᱫᱟᱨᱮ ᱵᱩᱴᱟᱹ ᱨᱮ ᱡᱚᱛᱚ ᱠᱟᱛᱷᱟ ᱠᱚ ᱧᱟᱢ ᱠᱮᱫ ᱫᱚ, ᱥᱟᱹᱨᱤ ᱠᱮᱫ ᱫᱚᱠᱚ, ᱚᱸᱰᱮ ᱡᱮ ᱡᱚᱛᱚ ᱦᱚᱲ ᱠᱚ ᱡᱚᱦᱟᱨ ᱞᱮᱫ ᱫᱚ, ᱚᱱᱟ ᱜᱮ ᱦᱩᱭᱱᱟ ᱡᱟᱦᱮᱨ ᱫᱚ᱾ ᱟᱪᱪᱷᱟ᱾ ᱟᱨ ᱦᱟᱱᱮ ᱡᱟᱦᱟᱸ ᱠᱚᱨᱮ ᱵᱟᱝ ᱥᱟᱹᱨᱤ ᱞᱮᱱ ᱫᱚ, ᱛᱮᱯᱮᱡ ᱛᱤᱨᱤᱞ, ᱞᱟᱵᱟᱲ ᱞᱚᱣᱟ, ᱮᱨᱮ ᱟᱛᱱᱟᱜ, ᱯᱮᱴᱮᱨ ᱵᱟᱲᱮ, ᱠᱷᱩᱫᱤ ᱢᱟᱛᱠᱚᱢ, ᱚᱱᱟ ᱠᱚ ᱡᱟᱭᱜᱟ ᱦᱚᱸ ᱠᱤᱱᱛᱩ ᱵᱟᱠᱚ ᱚᱢᱟᱱᱱᱚ ᱞᱮᱫᱟ, ᱚᱱᱟ ᱠᱚᱦᱚᱸ ᱠᱚ ᱥᱚᱱᱢᱟᱱᱟᱜ ᱛᱟᱦᱮᱸ ᱠᱟᱱᱟ᱾ ᱟᱪᱪᱷᱟ᱾ ᱛᱟᱦᱞᱮ ᱡᱟᱦᱟᱸ ᱴᱷᱮᱱ ᱠᱚ ᱡᱟᱦᱮᱨ ᱠᱮᱫᱟ, ᱚᱸᱰᱮ ᱢᱟ ᱡᱟᱦᱮᱨ ᱦᱩᱭᱱᱟ᱾ ᱟᱨ ᱡᱟᱦᱟᱸ ᱴᱷᱮᱱ ᱠᱷᱚᱱ ᱠᱚ ᱯᱟᱸᱡᱟ ᱠᱚ ᱪᱟᱞᱟᱣ ᱞᱮᱱᱟ, ᱚᱸᱰᱮ ᱫᱚ ᱟᱹᱛᱩ ᱦᱩᱭᱱᱟ᱾ ᱟᱪᱪᱷᱟ᱾ ᱟᱹᱛᱩ ᱠᱚ ᱵᱮᱨᱮᱞ ᱵᱩᱥᱛᱤ ᱠᱮᱫᱟ᱾ ᱛᱟᱦᱞᱮ ᱚᱱᱟ ᱟᱹᱛᱩ ᱟᱨ ᱡᱟᱦᱮᱨ, ᱚᱱᱟ ᱛᱟᱞᱟᱨᱮ ᱚᱱᱟ ᱡᱟᱦᱟᱸ ᱠᱚ, ᱢᱟᱱᱮ, ᱪᱮᱫ ᱤᱧ ᱞᱟᱹᱭᱟ, ᱯᱚᱭᱮᱱᱴ, ᱡᱟᱦᱟᱸ ᱠᱚ ᱞᱮᱯᱮᱡ ᱨᱮᱱᱟᱜ ᱡᱟᱭᱜᱟ ᱠᱟᱱᱟ, ᱡᱟᱦᱟᱸ ᱠᱚ ᱮᱨᱟ ᱟᱛᱱᱟ ᱨᱮᱱᱟᱜ ᱡᱟᱭᱜᱟ ᱠᱟᱱᱟ, ᱟᱫᱚ ᱚᱱᱟ ᱠᱚ ᱡᱟᱭᱜᱟ ᱦᱚᱸ ᱟᱫᱚ ᱠᱚ ᱥᱚᱱᱢᱟᱱ ᱟᱫᱟ ᱡᱮ ᱚᱸᱰᱮ ᱦᱚᱸ ᱛᱟᱦᱚᱞᱮ ᱥᱩᱱᱩᱢ ᱥᱤᱸᱫᱩᱨ ᱵᱚᱱ ᱟᱬᱜᱚᱭᱟ᱾ ᱟᱪᱪᱷᱟ, ᱟᱨ ᱡᱟᱦᱮᱨ ᱪᱟᱞᱟᱜ ᱥᱚᱢᱚᱭ ᱚᱸᱰᱮ ᱦᱚᱸᱵᱚᱱ ᱮᱱᱮᱡ ᱟᱹᱪᱩᱨᱚᱜᱼᱟ᱾ ᱮᱱᱮᱡ ᱟᱹᱪᱩᱨᱚᱜᱼᱟ, ᱦᱮᱸ᱾ ᱛᱟᱦᱚᱞᱮ ᱚᱸᱰᱮ ᱢᱤᱫᱴᱟᱝ ᱥᱤᱢᱵᱚᱞ ᱛᱚ ᱫᱚᱨᱠᱟᱨ ᱠᱟᱱᱟ ᱥᱮ? ᱡᱟᱦᱟᱸ ᱢᱤᱫᱴᱟᱝ ᱫᱟᱨᱮ ᱛᱟᱦᱮᱸ ᱠᱟᱱᱟ, ᱛᱟᱦᱚᱞᱮ ᱚᱸᱰᱮ ᱫᱚ ᱵᱚᱸᱜᱟ ᱪᱟᱛᱚᱢ᱾ ᱟᱪᱪᱷᱟ᱾ ᱦᱚᱭᱛᱳ ᱪᱟᱛᱚᱢ ᱛᱮᱠᱚ ᱩᱢᱩᱞ ᱞᱮᱱᱟ᱾ ᱫᱟᱨᱮ ᱩᱢᱩᱞ ᱛᱚ ᱦᱟᱸᱜ ᱚᱱᱠᱟ ᱜᱚᱴᱟ ᱫᱚ ᱵᱟᱝ ᱛᱚ ᱦᱟᱸᱜ᱾ ᱦᱳᱭ, ᱦᱳᱭ᱾ ᱪᱷᱟᱛᱟ ᱦᱟᱯᱟ ᱫᱚ ᱢᱤᱫᱴᱟᱝ ᱥᱟᱯᱟᱵ ᱠᱟᱱᱟ ᱢᱟᱹᱱᱢᱤᱭᱟᱜ, ᱦᱮᱸ ᱥᱮ ᱵᱟᱝ? ᱦᱳᱭ, ᱦᱳᱭ᱾ ᱛᱟᱦᱚᱞᱮ ᱚᱱᱮ ᱚᱱᱟ ᱡᱟᱭᱜᱟ ᱠᱚᱫᱚ ᱦᱩᱭᱩᱜ ᱠᱟᱱᱟ ᱦᱟᱲᱟᱢ ᱡᱟᱦᱮᱨ᱾ ᱟᱪᱪᱷᱟ᱾ ᱟᱪᱪᱷᱟ᱾ ᱟᱫᱚ ᱚᱱᱟ ᱠᱚᱨᱮ ᱫᱚ ᱚᱠᱚᱭ ᱠᱚ ᱫᱩᱲᱩᱵ ᱞᱮᱱᱟ? ᱢᱚᱬᱮ ᱠᱚ ᱛᱩᱨᱩᱭ ᱠᱚᱠᱚ ᱫᱩᱲᱩᱵ ᱞᱮᱱᱟ᱾ ᱚᱱᱟ ᱛᱮᱜᱮ ᱚᱸᱰᱮ ᱫᱚ ᱡᱟᱦᱮᱨ ᱟᱭᱳ ᱦᱚᱸ ᱵᱟᱝ, ᱢᱟᱨᱟᱝ ᱵᱩᱨᱩ ᱦᱚᱸ ᱵᱟᱝ, ᱚᱱᱟ ᱠᱚᱨᱮ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱥᱩᱱᱩᱢ ᱥᱤᱸᱫᱩᱨ ᱴᱤᱰᱟᱹᱜᱚᱜ ᱠᱟᱱᱟ᱾ ᱟᱪᱪᱷᱟ᱾ ᱟᱨ ᱚᱱᱮ ᱡᱮ ᱠᱚ ᱫᱩᱲᱩᱵ ᱞᱮᱱ ᱫᱚ, ᱚᱱᱟᱛᱮ ᱚᱸᱰᱮ ᱫᱚ ᱵᱚᱸᱜᱟ ᱜᱟᱸᱰᱚ ᱦᱚᱸ ᱵᱟᱹᱭᱥᱟᱹᱜ ᱠᱟᱱᱟ᱾ ᱟᱨ ᱚᱱᱮ ᱵᱚᱸᱜᱟ ᱪᱟᱛᱚᱢ, ᱟᱪᱪᱷᱟ, ᱚᱱᱟ ᱫᱚ ᱫᱟᱨᱮ ᱨᱮᱱᱟᱜ ᱯᱨᱚᱛᱤᱠ ᱦᱚᱸᱵᱚᱱ ᱞᱟᱹᱭ ᱫᱟᱲᱮᱭᱟᱜᱼᱟ, ᱟᱨ ᱵᱟᱠᱷᱟᱱ ᱠᱚ ᱪᱟᱛᱚᱢ ᱞᱮᱱᱟ ᱠᱚ᱾ ᱞᱚᱞᱚ ᱥᱤᱛᱩᱝ ᱫᱚ ᱢᱤᱫ ᱫᱤᱱ ᱨᱮᱱᱟᱜ ᱠᱟᱛᱷᱟ ᱫᱚ ᱵᱟᱝ ᱠᱟᱱᱟ ᱥᱮ᱾ ᱦᱳᱭ, 10 ᱥᱮᱨᱢᱟ, 10 ᱥᱮᱨᱢᱟ, 12 ᱥᱮᱨᱢᱟ, ᱥᱤᱛᱩᱝ ᱫᱤᱱ ᱦᱚᱸ ᱠᱟᱱᱟ, ᱡᱟᱹᱯᱩᱫ ᱫᱤᱱ ᱦᱚᱸ ᱠᱟᱱᱟ, ᱡᱚᱛᱚ ᱫᱤᱱ ᱠᱚ ᱪᱟᱞᱟᱣ ᱠᱟᱱᱟ᱾ ᱛᱟᱦᱞᱮ ᱦᱚᱭᱛᱳ ᱪᱟᱛᱚᱢ ᱦᱚᱸᱠᱚ ᱪᱟᱛᱚᱢ ᱞᱮᱱ ᱜᱮᱪᱚ᱾ ᱛᱟᱦᱞᱮ ᱚᱱᱟ ᱛᱮᱜᱮ ᱚᱸᱰᱮ ᱫᱚ ᱵᱚᱸᱜᱟ ᱪᱟᱛᱚᱢ ᱢᱮᱱᱟᱜᱼᱟ ᱟᱨ ᱵᱚᱸᱜᱟ ᱜᱟᱸᱰᱚ ᱢᱮᱱᱟᱜᱼᱟ, ᱟᱨ ᱚᱸᱰᱮ ᱫᱚ ᱢᱚᱬᱮ ᱠᱚ ᱛᱩᱨᱩᱭ ᱠᱚ ᱧᱩᱛᱩᱢ ᱛᱮ ᱥᱩᱱᱩᱢ ᱥᱤᱸᱫᱩᱨ ᱴᱤᱰᱟᱹᱜᱚᱜ ᱠᱟᱱᱟ᱾ ᱟᱪᱪᱷᱟ, ᱟᱪᱪᱷᱟ᱾ ᱟᱫᱚ ᱚᱱᱟ ᱜᱮᱵᱚᱱ ᱢᱮᱛᱟᱜ ᱠᱟᱱᱟ ᱦᱟᱲᱟᱢ ᱡᱟᱦᱮᱨ᱾ ᱦᱟᱲᱟᱢ ᱡᱟᱦᱮᱨ᱾ ᱟᱫᱚ ᱚᱱᱟᱛᱮ ᱚᱱᱟ ᱪᱟᱛᱚᱢ ᱟᱨ ᱜᱟᱸᱰᱚ ᱫᱚ ᱚᱱᱟ ᱡᱟᱦᱮᱨ ᱨᱮᱫᱚ ᱵᱟᱝ ᱛᱟᱦᱮᱱᱟ᱾ ᱡᱟᱦᱮᱨ ᱨᱮᱫᱚ ᱵᱟᱝ ᱛᱟᱦᱮᱱᱟ᱾ ᱦᱳᱭ᱾ ᱟᱫᱚ ᱟᱹᱰᱤ ᱡᱟᱭᱜᱟ ᱨᱮ ᱡᱟᱭᱜᱟ ᱵᱟᱹᱱᱩᱜ ᱛᱮ ᱡᱟᱦᱮᱨ ᱥᱩᱨ ᱨᱮᱠᱚ ᱠᱚᱨᱟᱣᱮᱫ ᱜᱮᱭᱟ ᱠᱚ, ᱠᱤᱱᱛᱩ ᱡᱟᱦᱟᱸ ᱞᱮᱠᱟ ᱵᱟᱰᱟᱭᱚᱜ ᱠᱟᱱᱟ, ᱚᱱᱟ ᱫᱚ ᱡᱟᱦᱮᱨ ᱟᱨ ᱟᱹᱛᱩ, ᱚᱱᱟ ᱛᱟᱞᱟ ᱢᱟᱞᱟ ᱨᱮᱜᱮ ᱚᱱᱟ ᱫᱚ ᱛᱟᱦᱮᱱᱟ᱾ ᱟᱪᱪᱷᱟ, ᱟᱪᱪᱷᱟ᱾ ᱚᱱᱟᱜᱮ ᱦᱟᱲᱟᱢ ᱡᱟᱦᱮᱨ ᱠᱚ ᱚᱱᱟ ᱫᱚ ᱦᱩᱭᱩᱜ ᱢᱮᱱᱟ᱾ ᱠᱟᱱᱟ ᱦᱟᱲᱟᱢ ᱡᱟᱦᱮᱨ, ᱦᱳᱭ᱾ ᱟᱪᱪᱷᱟ, ᱟᱪᱪᱷᱟ᱾ ᱟᱪᱪᱷᱟ, ᱱᱚᱰᱮ ᱟᱨᱦᱚᱸ ᱱᱚᱝᱠᱟ ᱠᱚᱢᱮᱱᱴ ᱠᱚ ᱫᱚᱦᱚ ᱟᱠᱟᱫᱟ, ᱠᱩᱠᱞᱤ ᱫᱚ, ᱥᱚᱠᱟᱞ ᱥᱚᱨᱮᱱ ᱠᱩᱠᱞᱤ ᱫᱚᱦᱚ ᱟᱠᱟᱫᱟᱭ ᱡᱮ, ᱜᱚᱢᱠᱮ, ᱢᱚᱬᱮ ᱠᱚᱲᱟ ᱛᱩᱨᱩᱭ ᱠᱩᱲᱤ ᱠᱚ ᱛᱟᱦᱮᱸ ᱠᱟᱱ ᱠᱷᱟᱱ, ᱮᱱᱠᱷᱟᱱ ᱮᱛᱚᱦᱚᱵ ᱨᱮ ᱯᱟᱹᱨᱤᱥ ᱠᱚ ᱛᱤᱱᱟᱹᱜ ᱛᱟᱦᱮᱸ ᱠᱟᱱᱟ? ᱚᱱᱟ ᱵᱟᱠᱷᱨᱟ ᱠᱟᱹᱴᱤᱡ ᱞᱟᱹᱭ ᱢᱮ᱾ ᱟᱫᱚ ᱱᱚᱰᱮ ᱦᱟᱸᱜ, ᱡᱟᱦᱟᱸ ᱫᱤᱥᱚᱢ ᱨᱮᱵᱚᱱ ᱟᱸᱡᱚᱢ ᱮᱫᱟ ᱡᱮ ᱮᱭᱟᱭ ᱠᱚᱲᱟ, ᱮᱭᱟᱭ ᱠᱩᱲᱤ᱾ ᱦᱳᱭ, ᱟᱸᱡᱚᱢᱚᱜ ᱠᱟᱱ ᱜᱮᱭᱟ᱾ ᱟᱨ ᱱᱚᱣᱟ ᱱᱤᱭᱮ ᱨᱟᱯᱟᱪᱟᱜ ᱦᱚᱸ ᱦᱩᱭᱩᱜ ᱠᱟᱱ ᱛᱟᱵᱚᱱᱟ᱾ ᱦᱩᱭᱩᱜ ᱠᱟᱱᱟ, ᱦᱳᱭ᱾ ᱫᱚᱢᱮ ᱨᱟᱯᱟᱪᱟᱜ᱾ ᱛᱟᱦᱞᱮ ᱠᱟᱡᱮ ᱱᱚᱣᱟ ᱠᱟᱛᱷᱟ ᱦᱚᱸ ᱞᱟᱹᱭᱟᱜ ᱫᱚᱨᱠᱟᱨ ᱠᱟᱱᱟ᱾ ᱢᱤᱫ ᱡᱟᱭᱜᱟ ᱨᱮᱫᱚ ᱠᱚ ᱞᱟᱹᱭᱫᱟ ᱢᱚᱬᱮ ᱠᱚᱲᱟ ᱛᱩᱨᱩᱭ ᱠᱩᱲᱤ, ᱦᱳᱭ, ᱟᱨ ᱢᱤᱫ ᱡᱟᱭᱜᱟ ᱨᱮᱫᱚ ᱠᱚ ᱞᱟᱹᱭᱫᱟ ᱮᱭᱟᱭ ᱠᱚᱲᱟ ᱮᱭᱟᱭ ᱠᱩᱲᱤ᱾ ᱛᱟᱦᱞᱮ ᱚᱠᱟᱴᱟᱜ ᱫᱚ ᱴᱷᱤᱠᱟ? ᱥᱮ ᱵᱟᱱᱟᱨ ᱜᱮ ᱴᱷᱤᱠᱟ? ᱟᱫᱚ ᱱᱤᱛᱚᱜ ᱡᱟᱦᱟᱸ ᱞᱮᱠᱟ ᱜᱟᱞᱢᱟᱨᱟᱣ ᱠᱟᱛᱮ ᱵᱟᱰᱟᱭ ᱮᱱᱟ ᱡᱮ ᱵᱟᱱᱟᱨ ᱜᱮ ᱴᱷᱤᱠᱟ᱾ ᱟᱪᱪᱷᱟ᱾ ᱪᱤᱠᱟᱹᱛᱮ ᱥᱚᱢᱵᱷᱚᱵ ᱚᱱᱟ ᱴᱷᱤᱠ ᱫᱚ? ᱚᱱᱟ ᱫᱚ ᱯᱟᱹᱦᱤᱞ ᱨᱮᱫᱚ ᱮᱭᱟᱭ ᱠᱚᱲᱟ ᱮᱭᱟᱭ ᱠᱩᱲᱤ ᱠᱚ ᱛᱟᱦᱮᱸ ᱠᱟᱱᱟ ᱯᱳᱭᱞᱳ ᱩᱛᱟᱹᱨ ᱨᱮᱫᱚ᱾ ᱯᱳᱭᱞᱳ ᱩᱛᱟᱹᱨ ᱨᱮ᱾ ᱮᱠᱫᱚᱢ᱾ ᱛᱟᱦᱞᱮ ᱮᱭᱟᱭ ᱠᱚᱲᱟ ᱮᱭᱟᱭ ᱠᱩᱲᱤ ᱠᱚ ᱛᱟᱦᱮᱸ ᱠᱟᱱ ᱠᱷᱟᱱ, ᱟᱫᱚ ᱩᱱᱠᱩ ᱫᱚ ᱱᱟᱦᱟᱜ ᱚᱱᱮ ᱚᱱᱠᱟ ᱡᱚᱲ ᱡᱚᱲ ᱜᱮᱠᱚ ᱵᱟᱯᱞᱟ ᱞᱮᱱ ᱛᱟᱦᱮᱸ ᱠᱟᱱᱟ᱾ ᱟᱪᱪᱷᱟ, ᱟᱪᱪᱷᱟ᱾ ᱩᱱᱠᱩ ᱡᱷᱚᱛᱚ ᱡᱟᱦᱟᱸ ᱛᱤᱱᱟᱹᱜ ᱜᱤᱫᱽᱨᱟᱹ ᱠᱚ ᱛᱟᱦᱮᱸ ᱠᱟᱱᱟ ᱛᱚ, ᱢᱟᱨᱟᱝ ᱠᱚᱲᱟ ᱢᱟᱨᱟᱝ ᱠᱩᱲᱤ, ᱛᱟᱞᱟ ᱠᱚᱲᱟ ᱛᱟᱞᱟ ᱠᱩᱲᱤ, ᱥᱟᱡᱚ ᱠᱚᱲᱟ ᱥᱟᱡᱚ ᱠᱩᱲᱤ, ᱚᱱᱠᱟ ᱠᱚ ᱵᱟᱯᱞᱟᱭᱮᱱᱟ᱾ ᱛᱟᱦᱞᱮ ᱚᱱᱟ ᱫᱚ ᱯᱟᱯ ᱢᱮᱱᱛᱮ ᱞᱮᱠᱷᱟᱭᱮᱱᱟ ᱫᱷᱚᱨᱚᱢ ᱴᱷᱮᱱ ᱫᱚ᱾ ᱟᱪᱪᱷᱟ᱾ ᱡᱮᱢᱚᱱ ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱠᱤᱱ ᱵᱟᱯᱞᱟ ᱞᱮᱱᱟ᱾ ᱟᱫᱚ ᱚᱱᱟ ᱫᱚᱭ ᱥᱤᱠᱟᱹᱨ ᱠᱮᱫᱟ, ᱡᱮᱦᱮᱛᱩ ᱢᱟᱹᱱᱢᱤ ᱵᱟᱹᱱᱩᱜ ᱠᱚᱣᱟ, ᱩᱱᱠᱤᱱ ᱫᱚᱧ ᱵᱟᱛᱟᱣ ᱠᱮᱫᱟ᱾ ᱠᱤᱱᱛᱩ ᱚᱱᱟ ᱯᱚᱨᱮ ᱡᱚᱠᱷᱚᱱ ᱟᱹᱠᱤᱱ ᱜᱤᱫᱽᱨᱟᱹ ᱮᱭᱟᱭ ᱠᱚᱲᱟ ᱮᱭᱟᱭ ᱠᱩᱲᱤ ᱵᱚᱭᱦᱟ ᱵᱚᱭᱦᱟ ᱠᱚ ᱧᱟᱯᱟᱢ ᱠᱟᱱᱟ, ᱛᱚ ᱟᱫᱚ ᱯᱟᱯ ᱢᱮᱱᱛᱮ ᱞᱮᱠᱷᱟᱜ ᱠᱟᱱᱟ᱾ ᱛᱟᱦᱞᱮ ᱯᱚᱨᱮ ᱦᱚᱸᱛᱚ ᱚᱱᱠᱟ ᱜᱮ ᱪᱟᱞᱟᱜᱼᱟ ᱦᱟᱸᱜ᱾ ᱦᱳᱭ, ᱛᱟᱭᱱᱚᱢ ᱫᱟᱨᱟᱢ ᱦᱚᱸ ᱚᱱᱠᱟ ᱜᱮ ᱪᱟᱞᱟᱜᱼᱟ ᱵᱟᱝᱠᱷᱟᱱ᱾ ᱵᱚᱭᱦᱟ ᱠᱚ ᱧᱟᱯᱟᱢᱟ᱾ ᱛᱟᱦᱞᱮ ᱚᱱᱮ ᱩᱱ ᱫᱚ ᱩᱱᱠᱩ ᱫᱚ ᱥᱮᱸᱜᱮᱞ ᱫᱟᱜ ᱡᱟᱹᱲᱤ ᱛᱮ ᱜᱚᱡ ᱠᱮᱫ ᱠᱚᱣᱟᱭ᱾ ᱟᱪᱪᱷᱟ᱾ ᱥᱮᱸᱜᱮᱞ ᱫᱟᱜ ᱡᱟᱹᱲᱤ ᱛᱮ ᱜᱚᱡ ᱠᱟᱛᱮ ᱦᱟᱨᱟ ᱛᱟᱵᱩᱨᱩ ᱨᱟᱹᱯᱩᱫ ᱠᱟᱛᱮ ᱯᱩᱱᱚᱨᱟᱭ ᱢᱟᱹᱱᱢᱤ ᱥᱤᱨᱡᱚᱱ ᱨᱮᱱᱟᱜ ᱟᱸᱜᱤᱵᱷᱟᱨ ᱠᱤᱱ ᱦᱟᱛᱟᱣ ᱠᱮᱫᱟ ᱯᱤᱞᱪᱩ ᱦᱟᱲᱟᱢ ᱯᱤᱞᱪᱩ ᱵᱩᱲᱦᱤ᱾ ᱩᱱ ᱫᱚᱠᱚ ᱦᱩᱭᱱᱟ ᱢᱚᱬᱮ ᱠᱚᱲᱟ ᱛᱩᱨᱩᱭ ᱠᱩᱲᱤ᱾ ᱟᱪᱪᱷᱟ᱾ ᱟᱫᱚ ᱱᱤᱛᱚᱜ ᱵᱤᱱᱛᱤ ᱨᱮ ᱟᱫᱚ ᱥᱚᱢᱚᱭ ᱠᱚ ᱠᱚᱢ ᱜᱮᱭᱟ᱾ ᱜᱩᱨᱩ ᱠᱚ ᱩᱱᱟᱹᱜ ᱵᱟᱠᱚ ᱢᱮᱱᱴᱮᱱ ᱫᱟᱲᱮᱭᱟᱜ ᱠᱟᱱᱟ ᱴᱟᱭᱤᱢ᱾ ᱟᱫᱚ ᱦᱚᱭᱛᱳ ᱚᱱᱟ ᱮᱭᱟᱭ ᱠᱚᱲᱟ ᱥᱮᱱᱟᱜ, ᱮᱭᱟᱭ ᱠᱚᱲᱟ ᱮᱭᱟᱭ ᱠᱩᱲᱤ ᱠᱟᱛᱷᱟ ᱠᱚᱫᱚ ᱵᱟᱠᱚ ᱵᱤᱱᱛᱤ ᱞᱮᱫᱟ ᱦᱚᱭᱛᱳ᱾ ᱵᱟᱠᱚ ᱞᱟᱹᱭᱮᱫᱼᱟ᱾ ᱡᱟᱦᱟᱸ ᱴᱷᱮᱱ ᱫᱚᱨᱠᱟᱨ ᱚᱸᱰᱮ ᱠᱷᱚᱱ ᱢᱚᱬᱮ ᱠᱚᱲᱟ ᱛᱩᱨᱩᱭ ᱠᱩᱲᱤ ᱠᱚ ᱞᱟᱹᱭ ᱠᱮᱫᱟ᱾ ᱟᱫᱚ ᱚᱱᱟ ᱡᱟᱦᱟᱸᱭ ᱟᱸᱡᱚᱢ ᱠᱮᱫᱟ ᱩᱱᱠᱩ ᱫᱚ ᱵᱟᱝᱟ ᱯᱤᱞᱪᱩ ᱦᱟᱲᱟᱢ ᱯᱤᱞᱪᱩ ᱵᱩᱲᱦᱤ ᱫᱚ ᱢᱚᱬᱮ ᱠᱚᱲᱟ ᱛᱩᱨᱩᱭ ᱠᱩᱲᱤ ᱜᱮ᱾ ᱟᱨ ᱚᱠᱚᱭ ᱦᱟᱱᱟ ᱠᱚ ᱵᱤᱱᱛᱤ ᱠᱮᱫᱟ ᱩᱱᱠᱩ ᱠᱚ ᱤᱭᱟᱹ ᱠᱮᱫᱟ ᱡᱮ ᱵᱟᱝ ᱯᱤᱞᱪᱩ ᱦᱟᱲᱟᱢ ᱯᱤᱞᱪᱩ ᱵᱩᱲᱦᱤ ᱫᱚ ᱮᱭᱟᱭ ᱠᱚᱲᱟ ᱮᱭᱟᱭ ᱠᱩᱲᱤ ᱜᱮ᱾ ᱠᱤᱱᱛᱩ ᱠᱟᱛᱷᱟ ᱫᱚ ᱦᱩᱭᱩᱜ ᱠᱟᱱᱟ ᱵᱟᱱᱟᱨ ᱜᱮ᱾ ᱩᱱᱠᱩ ᱫᱚ ᱥᱮᱸᱜᱮᱞ ᱫᱟᱜ ᱛᱮᱠᱚ ᱜᱚᱡ ᱮᱱᱟ᱾ ᱚᱱᱟᱛᱮ ᱛᱟᱭᱚᱢ ᱫᱟᱨᱟᱢ ᱫᱚ ᱥᱤᱨᱡᱚᱱ ᱱᱚᱝᱠᱟ ᱦᱩᱭᱱᱟ ᱡᱮ ᱚᱱᱠᱟ ᱵᱚᱭᱦᱟ ᱟᱞᱚ ᱠᱚ ᱧᱟᱯᱟᱢ ᱢᱟ, ᱚᱱᱟᱛᱮ ᱢᱚᱬᱮ ᱠᱚᱲᱟ ᱛᱩᱨᱩᱭ ᱠᱩᱲᱤ᱾ ᱟᱪᱪᱷᱟ, ᱟᱪᱪᱷᱟ᱾ ᱠᱩᱲᱤ ᱫᱚᱠᱚ ᱵᱮᱥᱤᱭᱮᱱᱟ᱾ ᱛᱚᱵᱮ ᱛᱚ ᱱᱟᱦᱟᱜ ᱢᱟᱨᱟᱝ ᱠᱚᱲᱟ ᱫᱚ ᱛᱟᱞᱟ ᱠᱩᱲᱤ ᱴᱷᱮᱱ, ᱛᱟᱞᱟ ᱠᱚᱲᱟ ᱫᱚ ᱥᱟᱡᱚ ᱠᱩᱲᱤ ᱴᱷᱮᱱ, ᱥᱟᱡᱚ ᱠᱚᱲᱟ ᱫᱚ ᱱᱚᱥᱟᱡᱚ ᱠᱩᱲᱤ ᱴᱷᱮᱱ᱾ ᱚᱱᱠᱟ ᱠᱟᱛᱮ ᱦᱟᱸᱜ ᱩᱞᱴᱟᱹ ᱯᱟᱞᱴᱟ ᱠᱚ ᱵᱟᱯᱞᱟᱜ ᱠᱟᱱᱟ᱾ ᱛᱟᱦᱞᱮ ᱚᱱᱟ ᱢᱤᱫᱴᱟᱝ ᱨᱮᱦᱚᱸ ᱚᱱᱟ ᱵᱚᱭᱦᱟ ᱡᱟᱦᱟᱸ ᱡᱟᱣᱟᱛ ᱨᱮᱱᱟᱜ ᱡᱟᱦᱟᱸ ᱛᱤᱱ ᱠᱤᱱ ᱡᱚᱱᱢᱚ ᱮᱱᱟ, ᱩᱱᱠᱤᱱ ᱫᱚ ᱠᱟᱹᱡ ᱨᱮᱦᱚᱸ ᱠᱤᱱ ᱛᱚᱯᱷᱟᱛ ᱮᱱᱟ ᱛᱚ᱾ ᱛᱟᱦᱞᱮ ᱚᱸᱰᱮ ᱠᱟᱹᱡ ᱞᱩᱜᱷᱩᱭᱮᱱᱟ, ᱢᱟᱱᱮ ᱨᱟᱣᱟᱞ ᱮᱱᱟ ᱯᱟᱯ᱾ ᱱᱚᱜᱼᱚ ᱱᱚᱝᱠᱟ ᱦᱩᱭᱩᱜ ᱠᱟᱱᱟ ᱢᱚᱬᱮ ᱠᱚᱲᱟ ᱛᱩᱨᱩᱭ ᱠᱩᱲᱤᱭᱟᱜ ᱠᱟᱛᱷᱟ᱾ ᱟᱪᱪᱷᱟ᱾ ᱟᱫᱚ ᱛᱮᱦᱮᱧ ᱦᱟᱸᱜ ᱱᱚᱰᱮ ᱟᱹᱰᱤ ᱢᱟᱨᱟᱝ ᱠᱟᱛᱷᱟ ᱱᱚᱰᱮ ᱢᱮᱱᱟᱜᱼᱟ ᱡᱮ ᱩᱱᱠᱩᱣᱟᱜ ᱯᱟᱹᱨᱤᱥ ᱪᱮᱫ? ᱦᱳᱭ᱾ ᱯᱟᱹᱨᱤᱥ, ᱦᱳᱭ᱾ ᱪᱮᱫ ᱞᱮᱠᱟ ᱞᱟᱹᱭ ᱠᱮᱫᱟᱭ? ᱡᱮ ᱮᱛᱚᱦᱚᱵ ᱨᱮ ᱛᱟᱦᱞᱮ ᱛᱤᱱᱟᱹᱜ ᱯᱟᱹᱨᱤᱥ ᱛᱟᱦᱮᱸ ᱠᱟᱱᱟ? ᱦᱳᱭ᱾ ᱟᱫᱚ ᱱᱚᱜᱼᱚ ᱱᱚᱰᱮ ᱦᱟᱸᱜ ᱟᱹᱰᱤ ᱢᱟᱨᱟᱝ ᱢᱚᱡᱟ ᱨᱮᱱᱟᱜ ᱠᱟᱛᱷᱟ ᱢᱮᱱᱟᱜᱼᱟ ᱡᱮ ᱩᱱᱠᱩ ᱡᱟᱦᱟᱸᱭ ᱢᱚᱬᱮ ᱠᱚᱲᱟ ᱛᱩᱨᱩᱭ ᱠᱩᱲᱤ, ᱡᱟᱦᱟᱸᱭ ᱪᱟᱢᱯᱟᱠᱤᱭᱟᱹ ᱡᱚᱨᱟ ᱵᱩᱴᱟᱹ ᱨᱮᱠᱚ ᱧᱟᱯᱟᱢ ᱠᱟᱛᱮ ᱠᱚ ᱵᱟᱯᱞᱟ ᱞᱮᱱ ᱫᱚ, ᱦᱳᱭ᱾ ᱚᱸᱰᱮ ᱪᱮᱫ ᱯᱟᱹᱨᱤᱥ ᱠᱚ ᱞᱟᱹᱭ ᱞᱮᱫ ᱛᱟᱠᱚᱣᱟ? ᱦᱳᱭ, ᱚᱱᱟ ᱵᱤᱱᱛᱤ ᱨᱮ ᱪᱮᱫ ᱧᱟᱢᱚᱜ ᱠᱟᱱᱟ? ᱚᱱᱟ ᱫᱚ ᱨᱮᱭᱟᱲ ᱠᱟᱸᱰᱟ ᱠᱤᱛᱟᱹ ᱠᱟᱹᱰᱷᱩᱢ, ᱚᱱᱟ ᱠᱚ ᱧᱟᱢᱚᱜ ᱠᱩᱲᱤ ᱠᱚᱣᱟᱜ ᱫᱚ? ᱠᱩᱲᱤ ᱠᱚᱣᱟᱜ ᱫᱚ᱾ ᱟᱨ ᱠᱚᱲᱟ ᱠᱚᱣᱟᱜ ᱫᱚ? ᱠᱚᱲᱟ ᱠᱚᱣᱟᱜ ᱫᱚ ᱦᱮᱸᱥᱮᱞ ᱯᱟᱭᱲᱟ ᱠᱚᱪᱮ ᱠᱟᱬᱵᱟ᱾ ᱛᱟᱦᱞᱮ ᱚᱸᱰᱮ ᱫᱚ ᱦᱟᱸᱥᱫᱟ ᱢᱟᱱᱰᱤ ᱛᱚ ᱵᱟᱝ ᱧᱟᱢᱚᱜ ᱠᱟᱱᱟ᱾ ᱵᱟᱝ ᱧᱟᱢᱚᱜ ᱠᱟᱱᱟ, ᱦᱳᱭ᱾ ᱛᱟᱦᱞᱮ ᱚᱱᱮ ᱚᱱᱟ ᱛᱮᱜᱮ ᱱᱩᱠᱩ ᱫᱚ ᱱᱟᱦᱟᱜ ᱫᱚ ᱵᱚᱸᱜᱟ ᱨᱩᱯ ᱨᱮᱠᱚ ᱦᱤᱡᱩᱜ ᱠᱟᱱᱟ᱾ ᱟᱪᱪᱷᱟ, ᱟᱪᱪᱷᱟ᱾ ᱦᱮᱸ, ᱚᱱᱟᱛᱮ ᱱᱩᱠᱩ ᱫᱚ ᱢᱟᱹᱱᱢᱤ ᱵᱚᱸᱜᱟ ᱠᱟᱱ ᱨᱮᱦᱚᱸ ᱠᱚ, ᱱᱩᱠᱩ ᱜᱮ ᱦᱩᱭᱩᱜ ᱠᱟᱱᱟ ᱠᱚ ᱥᱚᱢᱟᱡᱽ ᱨᱮᱱ ᱮᱛᱚᱦᱚᱵ, ᱢᱟᱱᱮ ᱥᱚᱢᱟᱡᱽ ᱵᱮᱱᱟᱣ ᱠᱚ᱾ ᱟᱪᱪᱷᱟ, ᱟᱪᱪᱷᱟ, ᱦᱮᱸ᱾ ᱟᱫᱚ ᱚᱸᱰᱮ ᱫᱚ ᱚᱱᱟ ᱦᱟᱸᱥᱫᱟ ᱢᱟᱱᱰᱤ ᱴᱟᱭᱴᱮᱞ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ, ᱟᱪᱪᱷᱟ᱾ ᱟᱫᱚ ᱚᱱᱟᱛᱮ ᱛᱟᱭᱚᱢ ᱫᱟᱨᱟᱢ ᱡᱟᱦᱟᱸ ᱴᱟᱭᱴᱮᱞ ᱥᱮ ᱯᱟᱹᱨᱤᱥ ᱦᱟᱹᱴᱤᱧ ᱮᱱᱟ, ᱚᱱᱟ ᱛᱮᱠᱚ ᱞᱟᱹᱭᱫᱟ ᱥᱟᱥᱟᱝ ᱵᱮᱰᱟ ᱵᱚᱱ ᱡᱟᱹᱛᱤ ᱟᱹᱨᱩ ᱞᱮᱱᱟ᱾ ᱡᱟᱹᱛᱤ ᱦᱚᱸ ᱵᱟᱨ ᱫᱷᱟᱣ ᱠᱚ ᱮᱢ ᱠᱟᱜ ᱵᱚᱱᱟ᱾ ᱡᱟᱹᱛᱤ ᱟᱹᱨᱩ ᱠᱟᱛᱷᱟ ᱢᱮᱱᱟᱜᱼᱟ ᱥᱮ᱾ ᱟᱫᱚ ᱚᱱᱟᱛᱮ ᱯᱳᱭᱞᱳ ᱛᱤᱱᱟᱹᱜ ᱛᱟᱦᱮᱸ ᱠᱟᱱᱟ ᱯᱟᱹᱨᱤᱥ, ᱚᱱᱟ ᱫᱚ ᱠᱟᱛᱷᱟ ᱫᱚ ᱵᱟᱝ ᱠᱟᱱᱟ᱾ ᱛᱚᱵᱮ ᱦᱳᱭ, ᱯᱳᱭᱞᱳ ᱡᱟᱦᱟᱸᱭ ᱩᱱᱠᱩ ᱢᱚᱬᱮ ᱠᱚ ᱛᱩᱨᱩᱭ ᱠᱚ, ᱩᱱᱠᱩ ᱫᱚ ᱢᱤᱫᱴᱟᱝ ᱥᱟᱢᱟᱡᱤᱠ ᱢᱚᱨᱡᱟᱫᱟ ᱫᱚ ᱛᱟᱭᱚᱢ ᱫᱟᱨᱟᱢ ᱠᱚ ᱮᱢ ᱠᱟᱣᱫᱟ᱾ ᱚᱱᱟᱛᱮ ᱡᱚᱠᱷᱚᱱ ᱜᱟᱲ ᱦᱟᱹᱴᱤᱧᱚᱜᱼᱟ, ᱧᱮᱞᱟᱵᱚᱱ, ᱪᱟᱹᱭ, ᱪᱟᱢᱯᱟ, ᱵᱟᱫᱚᱞᱤ, ᱠᱚᱭᱰᱟ, ᱠᱷᱟᱭᱨᱤ, ᱚᱱᱟ ᱠᱚᱫᱚ ᱢᱟᱹᱱ ᱟᱱᱟᱜ ᱜᱟᱲ ᱠᱟᱱᱟ᱾ ᱟᱪᱪᱷᱟ᱾ ᱚᱱᱟ ᱢᱚᱬᱮ ᱜᱚᱴᱟᱝ ᱜᱟᱲ ᱫᱚ᱾ ᱪᱟᱹᱭ, ᱪᱟᱢᱯᱟ, ᱵᱟᱫᱚᱞᱤ, ᱠᱚᱭᱰᱟ, ᱠᱷᱟᱭᱨᱤ᱾ ᱠᱷᱟᱭᱨᱤ, ᱚᱱᱟ ᱠᱚᱫᱚ ᱢᱚᱬᱮ ᱜᱚᱴᱟᱝ ᱜᱟᱲ᱾ ᱟᱪᱪᱷᱟ᱾ ᱵᱟᱹᱠᱤ ᱡᱟᱦᱟᱸ ᱩᱠᱷᱲᱟᱹ ᱱᱟᱜᱟᱨ, ᱰᱩᱭᱥᱟᱹ ᱱᱟᱜᱟᱨ, ᱯᱟᱲᱟ ᱯᱟᱪᱮᱛ, ᱥᱨᱮᱛᱟᱯᱩᱨᱤ, ᱱᱚᱝᱠᱟᱱᱟᱜ ᱟᱹᱰᱤ ᱟᱢᱫᱟ ᱟᱸᱡᱚᱢᱚᱜᱼᱟ ᱥᱮ, ᱚᱱᱟ ᱠᱚᱫᱚ ᱠᱤᱱᱛᱩ ᱦᱟᱹᱱᱤ ᱜᱩᱨᱩ ᱱᱩᱭ ᱜᱩᱨᱩ ᱥᱟᱞᱟᱜ ᱵᱟᱝ ᱢᱤᱞᱟᱹᱜ ᱠᱟᱱᱟ᱾ ᱟᱫᱚ ᱚᱱᱟᱛᱮ ᱩᱱᱠᱩ ᱢᱚᱬᱮ ᱠᱚᱫᱚ ᱢᱤᱫᱴᱟᱝ ᱢᱟᱨᱮ ᱦᱚᱲ ᱠᱟᱱᱟ ᱠᱚ ᱞᱟᱦᱟ ᱨᱮᱱ, ᱩᱱᱠᱩ ᱨᱮᱱ ᱜᱤᱫᱟᱹᱨ ᱯᱤᱫᱟᱹᱨ ᱜᱮ ᱚᱸᱰᱮ ᱠᱷᱚᱱ ᱜᱮ ᱟᱨᱚ ᱮᱴᱟᱜ ᱯᱟᱹᱨᱤᱥ ᱫᱚᱠᱚ ᱮᱢ ᱟᱠᱟᱫ ᱠᱚᱣᱟ ᱱᱟᱦᱟᱜ᱾ ᱩᱱᱠᱩ ᱢᱚᱬᱮ ᱠᱚ ᱥᱩᱢᱩᱝ ᱨᱮᱫᱚ ᱚᱱᱟ ᱦᱟᱸᱥᱫᱟ ᱢᱟᱱᱰᱤ ᱴᱟᱭᱴᱮᱞ ᱫᱚ ᱵᱟᱝ ᱛᱟᱦᱮᱸ ᱠᱟᱱᱟ᱾ ᱟᱪᱪᱷᱟ, ᱟᱪᱪᱷᱟ᱾ ᱩᱱ ᱫᱚ ᱛᱟᱦᱮᱸ ᱠᱟᱱᱟ ᱨᱮᱭᱟᱲ ᱠᱟᱸᱰᱟ ᱜᱮ, ᱛᱟᱦᱮᱸ ᱠᱟᱱᱟ ᱠᱤᱛᱟᱹ ᱠᱟᱹᱰᱷᱩᱢ ᱜᱮ᱾ ᱟᱪᱪᱷᱟ᱾ ᱛᱟᱦᱞᱮ ᱡᱟᱦᱟᱸ ᱠᱩᱠᱞᱤ ᱠᱟᱱ ᱛᱟᱭᱟ, ᱪᱮᱫ ᱞᱟᱹᱭᱫᱟ ᱡᱮ ᱯᱳᱭᱞᱳ ᱨᱮ ᱪᱮᱫ ᱯᱟᱹᱨᱤᱥ ᱛᱟᱦᱮᱸ ᱠᱟᱱᱟ? ᱦᱳᱭ, ᱛᱤᱱᱟᱹᱜ ᱯᱟᱹᱨᱤᱥ ᱛᱟᱦᱮᱸ ᱠᱟᱱᱟ? ᱵᱟᱨᱭᱟ ᱜᱮ ᱛᱟᱦᱮᱸ ᱠᱟᱱᱟ᱾ ᱟᱪᱪᱷᱟ, ᱟᱪᱪᱷᱟ᱾ ᱨᱮᱭᱟᱲ ᱠᱟᱸᱰᱟ, ᱠᱤᱛᱟᱹ ᱠᱟᱹᱰᱷᱩᱢ, ᱚᱱᱟ ᱢᱤᱫᱴᱟᱝ, ᱟᱨ ᱦᱮᱸᱥᱮᱞ ᱯᱟᱭᱲᱟ ᱠᱚᱪᱮ ᱠᱟᱬᱵᱟ᱾ ᱚᱱᱟ ᱢᱤᱫᱴᱟᱝ, ᱠᱚᱪᱮ ᱠᱟᱬᱵᱟ᱾ ᱤᱱᱟᱹ ᱜᱮ ᱛᱟᱦᱮᱸ ᱠᱟᱱᱟ, ᱵᱟᱥ᱾ ᱚᱱᱟ ᱛᱟᱭᱚᱢ ᱠᱤᱥᱠᱩ ᱨᱟᱡᱽ ᱠᱩᱠᱞᱤ ᱫᱚᱦᱚ ᱠᱟᱫᱟᱭ ᱡᱮ, ᱜᱚᱢᱠᱮ, ᱠᱤᱛᱟᱹ ᱯᱟᱹᱴᱭᱟᱹ ᱵᱟᱝ ᱤᱫᱤ ᱠᱟᱛᱮ ᱢᱤᱫ ᱵᱟᱨ ᱠᱟᱛᱷᱟ ᱞᱟᱹᱭ ᱵᱤᱱ᱾ ᱟᱫᱚ ᱚᱱᱟ ᱵᱟᱠᱷᱨᱟ ᱡᱩᱫᱤ ᱞᱟᱹᱭ ᱜᱟᱱᱚᱜ ᱠᱷᱟᱱ᱾ ᱦᱮᱸ, ᱟᱫᱚ ᱢᱟ ᱰᱷᱮᱬᱮ ᱜᱚᱢᱠᱮ ᱞᱟᱹᱭ ᱛᱟᱵᱚᱱᱟᱭ, ᱠᱤᱛᱟᱹ ᱯᱟᱹᱴᱭᱟᱹ ᱢᱮᱱᱛᱮ ᱪᱮᱫ ᱮᱢ ᱵᱩᱡᱷᱟᱹᱣᱟ? ᱟᱫᱚ ᱠᱤᱛᱟᱹ ᱯᱟᱹᱴᱭᱟᱹ ᱢᱮᱱᱛᱮ ᱫᱚ ᱱᱟᱦᱟᱜ ᱢᱤᱫᱴᱟᱝ ᱫᱩᱲᱩᱵ ᱡᱟᱭᱜᱟ ᱠᱟᱱ ᱜᱮᱭᱟ᱾ ᱟᱪᱪᱷᱟ᱾ ᱟᱫᱚ ᱢᱮᱱᱠᱷᱟᱱ ᱠᱤᱛᱟᱹ ᱯᱟᱹᱴᱭᱟᱹ ᱫᱚ ᱵᱮᱵᱚᱦᱟᱨ ᱫᱚ ᱵᱮᱥᱤ ᱧᱮᱞ ᱟᱠᱟᱱᱟ ᱱᱚᱣᱟ ᱵᱟᱯᱞᱟ ᱠᱚᱨᱮ ᱜᱮ ᱱᱟᱦᱟᱜ᱾ ᱟᱪᱪᱷᱟ᱾ ᱵᱟᱯᱞᱟ ᱠᱚᱨᱮ ᱜᱮ ᱱᱟᱦᱟᱜ ᱩᱱᱤ ᱡᱟᱦᱟᱸᱭ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱩᱱᱤ ᱮᱸᱜᱟᱛᱮ ᱵᱮᱱᱟᱣᱟ, ᱩᱯᱟᱹᱥ ᱛᱤᱨᱟᱹᱥ ᱠᱟᱛᱮ᱾ ᱟᱪᱪᱷᱟ᱾ ᱚᱱᱟ ᱦᱚᱸ ᱚᱱᱟ ᱠᱤᱛᱟᱹ ᱟᱹᱜᱩ ᱠᱟᱛᱮ ᱩᱯᱟᱹᱥ ᱛᱤᱨᱟᱹᱥ ᱠᱟᱛᱮ ᱜᱮ ᱟᱹᱜᱩᱭᱟᱭ, ᱩᱯᱟᱹᱥ ᱛᱤᱨᱟᱹᱥ ᱠᱟᱛᱮ ᱜᱮ ᱵᱮᱱᱟᱣᱟᱭ᱾ ᱱᱚᱝᱠᱟᱱᱟᱜ ᱮᱱᱛᱮ ᱱᱟᱦᱟᱜ ᱠᱟᱛᱷᱟ ᱟᱸᱡᱚᱢ ᱟᱠᱟᱱᱟ᱾ ᱟᱫᱚ ᱚᱱᱟ ᱤᱱᱟᱹ ᱦᱟᱹᱵᱤᱡ ᱜᱮ ᱤᱧ ᱫᱚ ᱱᱟᱦᱟᱜ ᱤᱧ ᱵᱟᱰᱟᱭ ᱛᱟᱵᱚᱱᱟ᱾ ᱟᱫᱚ ᱟᱢ ᱱᱚᱣᱟ ᱤᱫᱤ ᱠᱟᱛᱮ ᱟᱨᱚ ᱵᱟᱹᱲᱛᱤ ᱧᱚᱜ ᱞᱟᱹᱭ ᱛᱟᱵᱚᱱ ᱢᱮ, ᱪᱮᱫ ᱞᱮᱠᱟ ᱟᱢᱮᱢ ᱵᱟᱰᱟᱭᱟ? ᱦᱳᱭ, ᱟᱫᱚ ᱚᱱᱟ ᱡᱟᱦᱟᱸᱢ ᱞᱟᱹᱭ ᱠᱮᱫᱟ, ᱚᱱᱟᱜᱮ ᱦᱩᱭᱩᱜ ᱠᱟᱱᱟ ᱠᱟᱛᱷᱟ ᱫᱚ᱾ ᱟᱫᱚ ᱚᱱᱟ ᱵᱟᱫ ᱛᱮᱦᱚᱸ ᱢᱚᱬᱮ ᱠᱚ ᱡᱟᱦᱟᱸᱭ ᱠᱚ ᱫᱩᱲᱩᱵᱼᱟ, ᱢᱚᱬᱮ ᱢᱟᱯᱟᱡᱤ ᱠᱚ, ᱦᱮᱸ ᱥᱮ ᱵᱟᱝ? ᱢᱚᱱᱮ ᱠᱟᱜ ᱢᱮ ᱟᱢᱟᱜ ᱚᱲᱟᱜ ᱨᱮ ᱵᱟᱯᱞᱟ ᱛᱟᱢ ᱦᱩᱭᱩᱜ, ᱵᱷᱟᱸᱰᱟᱱ ᱛᱟᱢ ᱦᱩᱭᱩᱜ, ᱵᱤᱪᱟᱹᱨ ᱟᱪᱟᱨ ᱜᱮ ᱦᱩᱭᱩᱜ, ᱢᱤᱫᱴᱟᱝ ᱯᱟᱹᱴᱭᱟᱹ ᱞᱟᱜᱟᱜ ᱜᱮᱭᱟ᱾ ᱦᱳᱭ, ᱫᱩᱲᱩᱵ ᱞᱟᱹᱜᱤᱫ ᱯᱟᱹᱴᱭᱟᱹ ᱫᱚ ᱞᱟᱜᱟᱜ ᱜᱮᱭᱟ᱾ ᱵᱤᱪᱟᱹᱨ ᱟᱪᱟᱨ ᱦᱩᱭ ᱜᱮ ᱵᱟᱝ᱾ ᱛᱟᱦᱞᱮ ᱵᱤᱪᱟᱹᱨ ᱟᱪᱟᱨ ᱡᱚᱠᱷᱚᱱ ᱢᱚᱬᱮ ᱠᱚ ᱫᱩᱲᱩᱵᱼᱟ, ᱪᱮᱫ ᱨᱮᱠᱚ ᱫᱩᱲᱩᱵᱼᱟ? ᱯᱟᱹᱴᱭᱟᱹ ᱨᱮᱜᱮ ᱱᱟᱦᱟᱜ ᱠᱚ ᱫᱩᱲᱩᱵᱼᱟ᱾ ᱠᱤᱛᱟᱹ ᱯᱟᱹᱴᱭᱟᱹ ᱠᱚ ᱫᱩᱲᱩᱵᱼᱟ᱾ ᱚᱱᱟ ᱫᱚ ᱟᱹᱰᱤ ᱢᱟᱹᱱ ᱟᱱᱟᱜ ᱠᱟᱱ ᱛᱟᱵᱚᱱᱟ᱾ ᱪᱮᱫᱟᱜ ᱥᱮ ᱵᱟᱝᱢᱟ ᱢᱚᱱᱮᱜ ᱠᱟᱱᱟ ᱡᱮ ᱱᱚᱰᱮ ᱡᱮᱢᱚᱱ ᱵᱚᱱ ᱞᱟᱹᱭᱟ ᱠᱤᱛᱟᱹ ᱠᱟᱹᱰᱷᱩᱢ᱾ ᱠᱤᱛᱟᱹ ᱠᱟᱹᱰᱷᱩᱢ᱾ ᱡᱟᱦᱮᱨ ᱟᱭᱳᱣᱟᱜ ᱡᱟᱦᱟᱸ ᱫᱟᱹᱣᱲᱟᱹ ᱫᱤᱯᱤᱞ ᱨᱮᱱᱟᱜ ᱠᱟᱹᱰᱷᱩᱢ ᱫᱚ ᱠᱤᱱᱛᱩ ᱠᱤᱛᱟᱹ ᱠᱷᱚᱱ ᱜᱮ ᱵᱮᱱᱟᱣ ᱟᱠᱟᱱᱟ᱾ ᱦᱮᱸ, ᱟᱨ ᱚᱱᱟ ᱠᱤᱛᱟᱹ ᱠᱷᱚᱱ ᱜᱮ ᱯᱟᱹᱴᱭᱟᱹ ᱦᱚᱸ ᱵᱮᱱᱟᱣ ᱟᱠᱟᱱᱟ᱾ ᱟᱫᱚ ᱱᱚᱣᱟ ᱫᱚ ᱮᱱᱟᱝ ᱦᱤᱞᱳᱜ ᱵᱚᱸᱜᱟ ᱵᱩᱨᱩ ᱠᱚᱣᱟᱜ ᱫᱩᱲᱩᱵ ᱡᱤᱱᱤᱥ ᱛᱟᱦᱮᱸ ᱠᱟᱱᱟ, ᱚᱱᱟ ᱛᱮᱜᱮ ᱱᱚᱣᱟ ᱫᱚ ᱩᱱᱟᱹᱜ ᱢᱟᱹᱱ ᱟᱱᱟᱜ ᱠᱟᱱᱟ᱾ ᱚᱱᱟ ᱛᱮᱜᱮ ᱵᱟᱯᱞᱟ ᱨᱮᱦᱚᱸ ᱵᱟᱹᱦᱩ ᱡᱟᱶᱟᱭ ᱚᱱᱟ ᱠᱤᱛᱟᱹ ᱯᱟᱹᱴᱭᱟᱹ ᱨᱮᱜᱮ ᱫᱩᱲᱩᱵ ᱠᱟᱛᱮ ᱵᱚᱱ ᱚᱡᱚᱜᱮᱫ ᱠᱤᱱᱟ᱾ ᱵᱟᱠᱷᱟᱱ ᱛᱚ ᱢᱟᱫᱩᱨ ᱛᱟᱦᱮᱸ ᱠᱟᱱᱟ, ᱱᱤᱛᱚᱜ ᱫᱚ ᱪᱚᱴ ᱛᱟᱦᱮᱸ ᱠᱟᱱᱟ, ᱚᱱᱟ ᱠᱚᱫᱚ ᱵᱟᱵᱚᱱ ᱞᱟᱜᱟᱣ ᱮᱫᱟ᱾ ᱟᱨ ᱱᱤᱛᱚᱜ ᱡᱩᱫᱤ ᱡᱟᱦᱟᱱᱟᱜ ᱠᱷᱤᱡᱩᱨ ᱨᱮᱱᱟᱜ ᱵᱚᱱ ᱵᱮᱱᱟᱣ ᱨᱮᱦᱚᱸ, ᱧᱩᱛᱩᱢ ᱫᱚ ᱠᱤᱱᱛᱩ ᱠᱤᱛᱟᱹ ᱯᱟᱹᱴᱭᱟᱹ ᱜᱮ ᱦᱩᱭᱩᱜᱼᱟ᱾ ᱠᱤᱛᱟᱹ ᱯᱟᱹᱴᱭᱟᱹ ᱜᱮ, ᱦᱳᱭ᱾ ᱦᱚᱭᱛᱳ ᱚᱠᱟ ᱫᱤᱥᱚᱢ ᱫᱚ ᱠᱤᱛᱟᱹ ᱜᱮ ᱵᱟᱹᱱᱩᱜᱼᱟ᱾ ᱦᱳᱭ, ᱦᱳᱭ᱾ ᱦᱮᱸ ᱥᱮ? ᱛᱟᱦᱞᱮ ᱱᱚᱝᱠᱟ ᱦᱚᱸ ᱧᱮᱞ ᱟᱠᱟᱱᱟ, ᱛᱟᱞᱮ ᱨᱮᱱᱟᱜ ᱦᱚᱸᱠᱚ ᱵᱮᱱᱟᱣ ᱟᱠᱟᱫ ᱜᱮᱭᱟ᱾ ᱛᱟᱞᱮ ᱨᱮᱱᱟᱜ ᱦᱚᱸᱠᱚ ᱵᱮᱱᱟᱣᱮᱫ ᱜᱮᱭᱟ᱾ ᱵᱮᱵᱚᱦᱟᱨᱮᱫ ᱜᱮᱭᱟ ᱠᱚ᱾ ᱵᱟᱹᱱᱩᱜ ᱠᱷᱟᱱ ᱪᱤᱠᱟᱹᱭᱟᱭ? ᱦᱳᱭ᱾ ᱡᱮᱢᱚᱱ ᱥᱟᱵ ᱠᱟᱜ ᱢᱮ, ᱟᱵᱚ ᱵᱚᱱ ᱵᱚᱸᱜᱟᱜ ᱫᱚ, ᱥᱤᱸᱫᱩᱨ ᱪᱮᱫ ᱨᱮᱵᱚᱱ ᱨᱮᱫᱟ? ᱥᱮᱵᱚᱱ ᱯᱷᱩᱲᱩᱜᱟ ᱪᱮᱫ ᱨᱮᱱᱟᱜ? ᱚᱱᱟ ᱫᱚ ᱥᱟᱨᱡᱚᱢ ᱥᱟᱠᱟᱢ ᱨᱮᱱᱟᱜ ᱜᱮ ᱱᱟᱦᱟᱜ᱾ ᱡᱟᱦᱟᱸ ᱫᱤᱥᱚᱢ ᱨᱮ ᱥᱟᱨᱡᱚᱢ ᱫᱟᱨᱮ ᱜᱮ ᱵᱟᱹᱱᱩᱜᱼᱟ᱾ ᱦᱚᱭᱛᱳ ᱟᱥᱟᱢ ᱨᱮᱧ ᱧᱮᱞ ᱠᱮᱫᱟ, ᱠᱟᱭᱨᱟ ᱥᱟᱠᱟᱢ ᱨᱮᱠᱚ ᱤᱫᱤ ᱠᱮᱫᱟ ᱥᱤᱸᱫᱩᱨ᱾ ᱟᱫᱚ ᱵᱟᱹᱱᱩᱜ ᱠᱷᱟᱱ ᱪᱤᱠᱟᱹᱭᱟ? ᱵᱟᱹᱱᱩᱜ ᱠᱷᱟᱱ ᱪᱤᱠᱟᱹ ᱩᱯᱟᱹᱭ ᱵᱟᱹᱱᱩᱜᱼᱟ᱾ ᱱᱚᱜᱼᱚᱭ ᱡᱮᱢᱚᱱ ᱵᱷᱟᱸᱰᱟᱱ ᱨᱮ, ᱡᱮᱞᱮᱧ ᱰᱟᱦᱟᱨ ᱨᱮ, ᱠᱩᱞᱦᱤ ᱢᱩᱪᱟᱹᱫ ᱫᱚ ᱵᱚᱴᱮ ᱪᱮᱫ ᱰᱟᱹᱨ ᱵᱚᱱ ᱞᱟᱜᱟᱣᱟ? ᱚᱱᱟ ᱛᱮᱨᱮᱞ ᱪᱟᱸᱜᱟ ᱛᱮᱜᱮ ᱦᱟᱸᱜ᱾ ᱟᱫᱚ ᱡᱟᱦᱟᱸ ᱫᱤᱥᱚᱢ ᱨᱮ ᱛᱮᱨᱮᱞ ᱰᱟᱹᱨ ᱜᱮ ᱵᱟᱹᱱᱩᱜᱼᱟ᱾ ᱟᱫᱚ ᱩᱱᱠᱩ ᱦᱟᱸᱜ ᱚᱱᱟ ᱮᱴᱟᱜ ᱰᱟᱹᱨ ᱜᱮ, ᱚᱱᱟ ᱛᱮᱨᱮᱞ ᱪᱟᱸᱜᱟ, ᱛᱮᱨᱮᱞ ᱧᱩᱛᱩᱢ ᱫᱚ ᱛᱮᱨᱮᱞ ᱜᱮ ᱦᱩᱭᱩᱜᱼᱟ᱾ ᱦᱳᱭ᱾ ᱥᱮᱨᱚᱠᱚᱢ ᱱᱚᱜᱼᱚ ᱱᱟ ᱠᱤᱛᱟᱹ ᱯᱟᱹᱴᱤ ᱫᱚ ᱦᱩᱭᱩᱜ ᱠᱟᱱᱟ ᱵᱚᱸᱜᱟ ᱵᱩᱨᱩ ᱠᱚᱣᱟᱜ ᱫᱩᱲᱩᱵ ᱡᱟᱭᱜᱟ᱾ ᱡᱟᱦᱟᱸ ᱠᱤᱛᱟᱹ ᱛᱮ ᱠᱟᱹᱰᱷᱩᱢ ᱠᱚ ᱵᱮᱱᱟᱣ ᱞᱮᱫᱟ, ᱡᱟᱦᱟᱸ ᱠᱤᱛᱟᱹ ᱨᱮ ᱢᱚᱬᱮ ᱠᱚ ᱛᱩᱨᱩᱭ ᱠᱚ ᱫᱩᱲᱩᱵ ᱞᱮᱱᱟ᱾ ᱚᱱᱟᱛᱮ ᱠᱤᱛᱟᱹ ᱠᱟᱹᱰᱷᱩᱢ ᱫᱚ ᱚᱱᱟ ᱠᱟᱱᱟ ᱡᱮ ᱵᱚᱸᱜᱟ ᱵᱩᱨᱩ ᱥᱟᱶᱛᱮ ᱢᱚᱬᱮ ᱠᱚ ᱛᱩᱨᱩᱭ ᱠᱚᱣᱟᱜ ᱫᱩᱲᱩᱵ ᱨᱮᱱᱟᱜ ᱡᱚᱛᱚ ᱠᱷᱚᱱ ᱢᱟᱹᱱ ᱟᱱᱟᱜ ᱡᱤᱱᱤᱥ ᱟᱨᱠᱤ᱾ ᱚᱱᱟ ᱜᱮ ᱦᱩᱭᱩᱜ ᱠᱟᱱᱟ ᱠᱤᱛᱟᱹ ᱯᱟᱹᱴᱭᱟᱹ᱾ ᱟᱪᱪᱷᱟ᱾ ᱟᱫᱚ ᱠᱷᱟᱹᱞᱤ ᱠᱤᱛᱟᱹ ᱯᱟᱹᱴᱭᱟᱹ ᱨᱮᱱᱟᱜ ᱠᱟᱛᱷᱟ ᱜᱮᱛᱚ ᱮᱱᱮ ᱠᱟᱱᱟ᱾ ᱛᱟᱦᱞᱮ ᱵᱟᱰᱟᱭ ᱧᱟᱢ ᱮᱱᱟ, ᱱᱚᱣᱟ ᱫᱚ ᱢᱤᱫᱴᱟᱝ ᱢᱟᱹᱱ ᱟᱱᱟᱜ ᱫᱩᱲᱩᱵ ᱡᱟᱭᱜᱟ, ᱡᱟᱭᱜᱟ ᱠᱟᱱᱟ, ᱦᱳᱭ, ᱦᱳᱭ᱾ ᱡᱚᱛᱚ ᱠᱷᱚᱱ ᱢᱟᱨᱟᱝ᱾ ᱡᱟᱦᱟᱸ ᱨᱮᱫᱚ ᱵᱚᱸᱜᱟ ᱵᱩᱨᱩ ᱦᱚᱸᱠᱚ ᱫᱩᱲᱩᱵ ᱞᱮᱱ ᱛᱟᱦᱮᱸ ᱠᱟᱱᱟ᱾ ᱟᱪᱪᱷᱟ, ᱚᱱᱟ ᱛᱟᱭᱚᱢ ᱠᱩᱠᱞᱤ ᱫᱚᱦᱚ ᱠᱟᱫᱟᱭ ᱚᱢᱚᱨ ᱠᱩᱢᱟᱨ, ᱡᱮ ᱜᱚᱢᱠᱮ, ᱵᱟᱦᱟ ᱯᱚᱨᱚᱵᱽ ᱨᱮ ᱞᱟᱸᱫᱟ ᱜᱟᱱᱚᱜ ᱥᱟᱹᱜᱟᱹᱭᱟᱱ ᱦᱚᱲ ᱠᱚᱜᱮ ᱪᱮᱫᱟᱜ ᱫᱟᱜ ᱵᱚᱱ ᱟᱨᱮᱡ ᱟᱠᱚᱣᱟ? ᱱᱚᱜᱼᱚ ᱱᱟ ᱵᱟᱠᱷᱨᱟ ᱠᱟᱹᱴᱤᱡ ᱞᱟᱹᱭ ᱢᱮ᱾ ᱟᱪᱪᱷᱟ, ᱢᱟ, ᱡᱟᱦᱟᱸᱭ ᱜᱚᱢᱠᱮ ᱞᱟᱹᱭ ᱛᱟᱵᱚᱱ ᱢᱮ᱾ ᱟᱪᱪᱷᱟ, ᱢᱟ ᱟᱢᱜᱮ ᱞᱟᱹᱭ ᱛᱟᱵᱚᱱ ᱢᱮ ᱱᱟᱦᱟᱜ, ᱦᱳᱭ᱾ ᱟᱫᱚ ᱚᱱᱟ ᱫᱚ ᱵᱟᱥᱠᱮ ᱠᱟᱱᱟ ᱛᱚ᱾ ᱦᱳᱭ᱾ ᱢᱟᱱᱮ ᱯᱳᱭᱞᱳ ᱫᱚ ᱦᱩᱭᱩᱜ ᱠᱟᱱᱟ ᱡᱮ ᱫᱟᱜ ᱟᱨᱮᱡ, ᱱᱚᱣᱟ ᱫᱚ ᱢᱤᱫᱴᱟᱝ ᱜᱟᱱᱚᱜ ᱥᱟᱹᱜᱟᱹᱭ ᱦᱚᱲ ᱴᱷᱮᱱ ᱵᱚᱱ ᱟᱨᱮᱡ ᱮᱫᱟ, ᱪᱮᱫᱟᱜ? ᱦᱳᱭ᱾ ᱚᱱᱟ ᱜᱮᱛᱚ ᱠᱩᱠᱞᱤ ᱠᱟᱱᱟ᱾ ᱦᱳᱭ, ᱦᱳᱭ, ᱦᱳᱭ᱾ ᱟᱫᱚ ᱱᱚᱣᱟ ᱫᱚ ᱜᱟᱱᱚᱜ ᱥᱟᱹᱜᱟᱹᱭ ᱦᱚᱲ ᱫᱚ ᱢᱟᱱᱮ ᱡᱮᱢᱚᱱ ᱨᱟᱹᱥᱠᱟᱹ ᱨᱮᱱᱟᱜ ᱠᱟᱱᱟ, ᱛᱮᱢᱚᱱ ᱵᱚᱛᱚᱨᱟᱜ ᱦᱚᱸ ᱠᱟᱱᱟ ᱥᱮ᱾ ᱫᱟᱜ ᱮᱢ ᱫᱩᱞᱟᱭᱟ ᱡᱟᱦᱟᱸᱭ, ᱦᱳᱭ, ᱨᱟᱵᱟᱝ ᱮᱭᱟ, ᱨᱮᱭᱟᱲ ᱮᱭᱟ, ᱦᱮᱸ ᱥᱮ ᱵᱟᱝ? ᱟᱫᱚ ᱚᱱᱮ ᱡᱮ ᱢᱤᱫᱴᱟᱝ ᱵᱷᱟᱞᱚᱵᱟᱥᱟ ᱥᱟᱹᱜᱟᱹᱭ ᱛᱮᱭᱟᱨ ᱞᱟᱹᱜᱤᱫ ᱢᱩᱪᱟᱹᱫ ᱫᱤᱱ ᱨᱮ ᱛᱮᱧᱟᱝ ᱦᱮᱡ ᱟᱠᱟᱱᱟ, ᱜᱚᱲᱚᱢ ᱠᱩᱲᱤ ᱠᱟᱱᱟᱭ, ᱜᱚᱲᱚᱢ ᱵᱩᱰᱷᱤ ᱠᱟᱱᱟᱭ, ᱦᱤᱞᱤ ᱠᱟᱱᱟᱭ, ᱢᱟᱱᱮ ᱱᱩᱠᱩ ᱛᱟᱞᱟᱨᱮ ᱠᱷᱟᱱ ᱚᱱᱟ ᱜᱟᱱᱚᱜ ᱥᱟᱹᱜᱟᱹᱭ, ᱞᱟᱸᱫᱟ ᱥᱟᱹᱜᱟᱹᱭ ᱟᱨᱦᱚᱸ ᱜᱟᱲᱦᱚᱜᱼᱟ᱾ ᱟᱪᱪᱷᱟ᱾ ᱡᱩᱫᱤ ᱟᱭᱳ ᱵᱟᱵᱟᱢ ᱫᱩᱞᱟᱭᱟ, ᱟᱵᱚ ᱫᱚ ᱟᱭᱳ ᱵᱟᱵᱟ ᱥᱟᱶ ᱛᱚ ᱵᱟᱵᱚᱱ ᱦᱤᱨᱠᱤᱭᱟ ᱥᱮ᱾ ᱵᱟᱝᱟ᱾ ᱚᱸᱰᱮ ᱫᱚ ᱢᱤᱫᱴᱟᱝ ᱟᱞᱟᱫᱟ ᱥᱚᱱᱢᱟᱱ ᱢᱮᱱᱟᱜᱼᱟ᱾ ᱱᱚᱣᱟ ᱦᱚᱸ ᱥᱚᱱᱢᱟᱱ ᱠᱟᱱᱟ, ᱠᱤᱱᱛᱩ ᱱᱚᱣᱟ ᱫᱚ ᱢᱤᱫᱴᱟᱝ ᱞᱟᱸᱫᱟ ᱥᱟᱹᱜᱟᱹᱭ ᱥᱚᱱᱢᱟᱱ᱾ ᱟᱪᱪᱷᱟ, ᱟᱪᱪᱷᱟ᱾ ᱛᱟᱦᱞᱮ ᱡᱩᱫᱤ ᱟᱢ ᱚᱱᱟ ᱟᱭᱳᱢ ᱫᱩᱞᱟᱭᱟ, ᱵᱟᱵᱟᱢ ᱫᱩᱞᱟᱭᱟ, ᱟᱫᱚ ᱚᱱᱟ ᱨᱮᱫᱚ ᱚᱱᱟ ᱡᱟᱦᱟᱸ ᱢᱚᱡᱟ ᱡᱤᱱᱤᱥ, ᱩᱱᱤ ᱡᱮ ᱵᱟᱭ ᱫᱩᱞ ᱦᱚᱪᱚᱣᱟᱜ ᱠᱟᱱᱟ ᱥᱮ ᱫᱟᱹᱲ ᱮᱫᱟᱭ, ᱱᱚᱝᱠᱟᱱᱟᱜ ᱫᱚ ᱵᱟᱝ ᱦᱩᱭᱩᱜᱼᱟ᱾ ᱛᱟᱦᱞᱮ ᱱᱚᱰᱮ ᱫᱚ ᱚᱱᱮ ᱢᱤᱫᱴᱟᱝ ᱢᱟᱹᱱᱟᱜ ᱠᱟᱱᱟ, ᱡᱮᱢᱚᱱ ᱵᱚᱛᱚᱨᱟᱜ ᱦᱚᱸ ᱠᱟᱱᱟ᱾ ᱟᱪᱪᱷᱟ᱾ ᱦᱮᱸ, ᱫᱟᱜ ᱠᱚ ᱫᱩᱞᱟᱹᱧᱟ ᱦᱟᱸᱜ, ᱞᱚᱦᱚᱫ ᱥᱚᱨᱚ ᱯᱚᱴᱚᱡᱚᱜ ᱟᱹᱧ ᱦᱟᱸᱜ, ᱦᱮᱸ ᱥᱮ ᱵᱟᱝ? ᱤᱧ ᱫᱩᱞ ᱠᱷᱟᱱ ᱟᱡ ᱦᱚᱸᱧ ᱫᱩᱞᱟᱭᱟ᱾ ᱛᱟᱦᱞᱮ ᱩᱱᱤ ᱡᱩᱫᱤ ᱵᱟᱭ ᱫᱩᱞ ᱦᱚᱪᱚᱣᱟᱜ, ᱞᱟᱜᱟ ᱦᱚᱸ ᱦᱩᱭᱩᱜᱼᱟ᱾ ᱡᱩᱫᱤᱭᱳ ᱞᱟᱜᱟ ᱱᱤᱭᱚᱢ ᱵᱟᱝ ᱠᱟᱱᱟ, ᱠᱤᱱᱛᱩ ᱚᱱᱟ ᱵᱷᱟᱞᱚᱵᱟᱥᱟ ᱥᱟᱹᱜᱟᱹᱭ ᱜᱟᱲᱦᱚ ᱞᱟᱹᱜᱤᱫ ᱛᱮᱜᱮ ᱜᱟᱱᱚᱜ ᱥᱟᱹᱜᱟᱹᱭ ᱨᱮᱫᱚ᱾ ᱟᱪᱪᱷᱟ, ᱟᱪᱪᱷᱟ᱾ ᱚᱱᱟ ᱥᱟᱹᱜᱟᱹᱭᱴᱟᱜ ᱜᱟᱲᱦᱚ ᱞᱟᱹᱜᱤᱫ ᱛᱮᱜᱮ ᱚᱱᱟ ᱜᱟᱱᱚᱜ ᱥᱟᱹᱜᱟᱹᱭ ᱨᱮ᱾ ᱢᱟᱱᱮ ᱡᱚᱛᱚ ᱦᱚᱲ ᱴᱷᱮᱱ ᱫᱚ ᱡᱚᱛᱚ ᱡᱤᱱᱤᱥ ᱫᱚ ᱵᱟᱝ ᱜᱟᱱᱚᱜᱼᱟ᱾ ᱡᱩᱫᱤ ᱟᱢ ᱵᱚᱭᱦᱟ ᱥᱟᱞᱟᱜ ᱜᱮᱢ ᱨᱟᱹᱥᱠᱟᱹ ᱠᱮᱫᱟ, ᱫᱩᱞ ᱟᱫᱟᱢ, ᱚᱱᱟ ᱫᱚ ᱢᱟᱱᱮ ᱢᱚᱡᱟ ᱡᱤᱱᱤᱥ ᱫᱚ ᱵᱟᱝ ᱦᱩᱭ ᱞᱮᱱᱟ, ᱨᱟᱹᱥᱠᱟᱹ ᱡᱤᱱᱤᱥ ᱫᱚ᱾ ᱵᱟᱥᱠᱮ ᱠᱟᱱᱟ ᱥᱮ, ᱚᱱᱟ ᱫᱚ ᱢᱚᱡᱟ ᱨᱮᱱᱟᱜ ᱡᱤᱱᱤᱥ ᱠᱟᱱᱟ᱾ ᱟᱪᱪᱷᱟ᱾ ᱚᱱᱟ ᱨᱟᱹᱥᱠᱟᱹ ᱨᱮᱱᱟᱜ ᱢᱩᱪᱟᱹᱫ ᱛᱮᱫ ᱠᱟᱱᱟ᱾ ᱟᱫᱚ ᱚᱸᱰᱮ ᱫᱚ ᱢᱚᱡᱟ ᱡᱤᱱᱤᱥ ᱢᱤᱫᱴᱟᱝ ᱦᱤᱡᱩᱜ ᱢᱟ, ᱨᱟᱹᱥᱠᱟᱹ ᱡᱤᱱᱤᱥ ᱢᱤᱫᱴᱟᱝ ᱦᱤᱡᱩᱜ ᱢᱟ, ᱚᱱᱟ ᱠᱷᱟᱹᱛᱤᱨ ᱦᱤᱞᱤ ᱦᱟᱹᱞᱤ ᱥᱮ ᱤᱨᱤᱞ ᱠᱚᱲᱟ ᱤᱨᱤᱞ ᱠᱩᱲᱤ, ᱟᱪᱪᱷᱟ, ᱟᱪᱪᱷᱟ, ᱱᱩᱠᱩ ᱠᱷᱟᱱ ᱟᱫᱚ ᱚᱱᱟ ᱢᱤᱫᱴᱟᱝ ᱨᱟᱹᱥᱠᱟᱹ ᱟᱨᱠᱤ ᱥᱟᱨᱥᱟᱜᱼᱟ ᱟᱨᱠᱤ᱾ ᱟᱪᱪᱷᱟ, ᱟᱨ ᱢᱤᱫᱴᱮᱱ ᱠᱩᱠᱞᱤ ᱜᱚᱢᱠᱮ, ᱱᱚᱣᱟ ᱴᱷᱤᱠ ᱥᱟᱺᱦᱤᱡ ᱦᱟᱸᱜ ᱵᱟᱹᱧ ᱵᱩᱡᱽ ᱫᱟᱲᱮᱭᱟᱜ ᱠᱟᱱᱟ᱾ ᱱᱚᱰᱮ ᱱᱟᱦᱟᱜ ᱛᱮᱦᱮᱧ ᱵᱚᱱ ᱵᱟᱦᱟᱜ ᱠᱟᱱᱟ ᱥᱮᱵᱚᱱ ᱢᱟᱜ ᱢᱚᱬᱮᱜ ᱠᱟᱱᱟ ᱱᱟᱦᱟᱜ, ᱫᱟᱜ ᱱᱟᱦᱟᱜ ᱫᱚᱥᱟᱨ ᱵᱟᱥᱠᱮ ᱢᱟᱦᱟ ᱦᱤᱞᱳᱜ ᱵᱚᱱ ᱫᱩᱯᱩᱞ ᱠᱟᱱᱟ᱾ ᱟᱫᱚ ᱱᱟᱦᱟᱜ ᱛᱮᱦᱮᱧ ᱵᱟᱦᱟ ᱢᱟᱜ ᱢᱚᱬᱮ ᱫᱚ ᱦᱟᱸᱜ ᱟᱵᱚ ᱵᱚᱱ ᱵᱟᱦᱟᱜ ᱠᱟᱱᱟ᱾ ᱟᱵᱚ ᱵᱚᱱ ᱵᱟᱦᱟᱜ ᱠᱟᱱ ᱠᱷᱟᱱ ᱟᱨᱚ ᱛᱚ ᱦᱟᱸᱜ ᱯᱮᱲᱟ ᱯᱟᱹᱲᱦᱟᱹ ᱵᱚᱱ ᱠᱷᱚᱡ ᱟᱠᱟᱫ ᱠᱚᱣᱟ᱾ ᱡᱟᱶᱟᱭ ᱠᱚ, ᱢᱤᱥᱨᱟ ᱠᱚ, ᱮᱱᱛᱮ ᱮᱢᱟᱱ ᱪᱤᱠᱟᱹᱱ ᱥᱟᱹᱜᱟᱹᱭ ᱠᱚ ᱱᱟᱦᱟᱜ᱾ ᱟᱫᱚ ᱩᱱᱠᱩ ᱛᱟᱞᱟ ᱨᱮᱦᱚᱸ ᱚᱱᱟ ᱫᱟᱜ ᱫᱩᱯᱩᱞ ᱜᱟᱱᱚᱜᱚᱜᱼᱟ ᱥᱮ ᱟᱵᱚ ᱛᱟᱞᱟ ᱨᱮᱜᱮ ᱥᱮ? ᱜᱟᱱᱚᱜᱼᱟ᱾ ᱡᱟᱦᱟᱸ ᱛᱤᱱᱟᱹᱜ ᱜᱮ ᱠᱷᱮᱨᱣᱟᱞ ᱦᱚᱯᱚᱱ ᱢᱮᱱᱟᱜ ᱠᱚᱣᱟ, ᱯᱟᱲᱟ ᱯᱩᱲᱥᱤ ᱡᱩᱫᱤ ᱦᱮᱡ ᱟᱠᱟᱱᱟ, ᱩᱱᱤ ᱦᱚᱸᱢ ᱫᱩᱞ ᱫᱟᱲᱮᱭᱟᱭᱟ᱾ ᱯᱮᱲᱟ ᱡᱩᱫᱤ ᱛᱮᱧᱟᱝ ᱦᱮᱡ ᱟᱠᱟᱱᱟ, ᱛᱮᱧᱟᱝ ᱦᱚᱸᱢ ᱫᱩᱞ ᱫᱟᱲᱮᱭᱟᱭᱟ᱾ ᱤᱨᱤᱞ ᱠᱩᱲᱤ ᱦᱮᱡ ᱟᱠᱟᱱᱟ, ᱩᱱᱤ ᱦᱚᱸᱢ ᱫᱩᱞ ᱫᱟᱲᱮᱭᱟᱭᱟ᱾ ᱠᱷᱮᱨᱣᱟᱞ ᱡᱟᱹᱛᱤ ᱢᱚᱫᱽᱫᱷᱮ ᱨᱮ, ᱢᱟᱱᱮ ᱥᱟᱱᱛᱟᱲ ᱡᱟᱹᱛᱤ ᱢᱚᱫᱽᱫᱷᱮ ᱨᱮ, ᱮᱵᱚᱝ ᱡᱟᱦᱟᱸ ᱛᱤᱱᱟᱹᱜ ᱚᱸᱰᱮ ᱠᱚ ᱥᱮᱴᱮᱨ ᱟᱠᱟᱱᱟ, ᱡᱚᱛᱚ ᱜᱮ ᱜᱟᱱᱚᱜᱼᱟ᱾ ᱟᱪᱪᱷᱟ, ᱱᱚᱝᱠᱟ ᱦᱚᱸ ᱟᱨᱚ ᱱᱚᱝᱠᱟ ᱢᱤᱫᱴᱮᱱ ᱠᱟᱛᱷᱟ ᱩᱰᱩᱠᱚᱜ ᱠᱟᱱ ᱜᱮᱭᱟ᱾ ᱟᱫᱚ ᱱᱟᱦᱟᱜ ᱡᱮᱢᱚᱱ ᱦᱟᱸᱜ ᱵᱟᱦᱟ ᱦᱩᱭᱩᱜ ᱠᱟᱱᱟ, ᱵᱟᱦᱟ ᱥᱟᱞᱮ ᱢᱟ ᱯᱟᱨᱚᱢ ᱟᱠᱟᱱ ᱛᱟᱵᱚᱱᱟ᱾ ᱟᱫᱚ ᱵᱟᱦᱟ ᱥᱟᱞᱮ ᱨᱮᱜᱮ ᱱᱟᱦᱟᱜ, ᱟᱫᱚ ᱱᱤᱛᱚᱜ ᱢᱟᱛᱚ ᱦᱟᱸᱜ ᱧᱮᱞᱚᱜᱚᱜ ᱠᱟᱱᱟ, ᱢᱤᱫ ᱛᱮᱢᱟ ᱦᱟᱸᱜ ᱵᱟᱵᱚᱱ ᱵᱟᱦᱟᱜ ᱠᱟᱱ ᱜᱮᱭᱟ ᱱᱟᱦᱟᱜ, ᱛᱟᱭᱱᱚᱢ ᱢᱟᱲᱟᱝ ᱵᱚᱱ ᱵᱟᱦᱟᱜ ᱠᱟᱱᱟ᱾ ᱟᱫᱚ ᱵᱟᱦᱟ ᱨᱮᱛᱚ ᱱᱟᱦᱟᱜ ᱠᱷᱚᱡᱽ ᱠᱚᱜᱮᱭᱟᱵᱚᱱ ᱡᱟᱶᱟᱭ ᱠᱚ ᱱᱟᱦᱟᱜ, ᱦᱮᱸ ᱥᱮ, ᱦᱚᱯᱚᱱ ᱮᱨᱟ ᱠᱚ᱾ ᱟᱫᱚ ᱩᱱᱠᱩ ᱠᱚ ᱞᱟᱹᱭᱫᱟ, "ᱟᱞᱮ ᱫᱚ ᱟᱹᱣᱨᱤ ᱞᱮ ᱵᱟᱦᱟᱜᱼᱟ, ᱟᱞᱮ ᱫᱚ ᱫᱟᱜ ᱫᱩᱯᱩᱞ ᱵᱟᱝ ᱜᱟᱱᱚᱜᱼᱟ᱾" ᱛᱟᱦᱞᱮ ᱱᱚᱣᱟᱴᱟᱜ ᱠᱟᱛᱷᱟ ᱛᱤᱱᱟᱹᱜ ᱡᱚᱛᱷᱟᱛᱟ? ᱟᱫᱚ ᱴᱷᱤᱠ ᱠᱟᱛᱷᱟ ᱜᱮᱠᱚ ᱢᱮᱱ ᱠᱟᱫᱟ᱾ ᱦᱳᱭ᱾ ᱟᱫᱚ ᱵᱟᱦᱟ ᱨᱮᱫᱚᱢ ᱦᱮᱡ ᱟᱠᱟᱱᱟ, ᱵᱟᱦᱟ ᱥᱳᱲᱮ ᱫᱚᱢ ᱡᱚᱢ ᱠᱮᱫᱟ, ᱟᱨ ᱫᱟᱜ ᱫᱩᱞ ᱵᱟᱝ ᱜᱟᱱᱚᱜᱼᱟ, ᱚᱱᱟ ᱫᱚ ᱵᱟᱝ ᱴᱷᱤᱠ ᱛᱟᱢᱟ᱾ ᱛᱟᱦᱞᱮ ᱚᱱᱟ ᱫᱚ ᱱᱚᱣᱟ ᱜᱮ ᱪᱮᱫᱟᱜ, ᱦᱟᱯᱮ, ᱪᱮᱫᱟᱜ ᱵᱟᱝ ᱴᱷᱤᱠᱟ? ᱠᱟᱨᱚᱱ ᱚᱸᱰᱮ ᱢᱟ ᱡᱩᱫᱤᱭᱳ ᱫᱚ ᱠᱟᱛᱷᱟ ᱜᱮ ᱵᱟᱝ ᱴᱷᱤᱠᱟ ᱡᱮ ᱢᱤᱫ ᱛᱮᱵᱚᱱ ᱵᱟᱦᱟ, ᱚᱱᱟ ᱜᱮ ᱴᱷᱤᱠᱟ᱾ ᱦᱳᱭ᱾ ᱵᱟᱵᱚᱱ ᱫᱟᱲᱮᱭᱟᱜ ᱠᱟᱱᱟ ᱠᱳᱱᱳ ᱠᱟᱨᱚᱱ ᱵᱚᱥᱚᱛᱚ᱾ ᱚᱱᱟ ᱡᱩᱫᱤ ᱵᱚᱱ ᱢᱟᱱᱟᱣ ᱵᱟᱛᱟᱣ ᱜᱮ ᱠᱷᱟᱱ, ᱦᱚᱭᱛᱳ ᱢᱚᱱᱮ ᱠᱟᱜ ᱢᱮ ᱨᱩᱣᱟᱹ ᱦᱟᱹᱥᱩ ᱠᱟᱨᱚᱱ ᱛᱮᱜᱮ ᱵᱟᱭ ᱫᱟᱲᱮ ᱠᱟᱣᱫᱟ᱾ ᱢᱤᱫ ᱛᱮᱜᱮ ᱵᱟᱦᱟᱜ ᱠᱟᱛᱷᱟ ᱠᱟᱱᱟ, ᱢᱚᱱᱮ ᱠᱟᱜ ᱢᱮ ᱢᱤᱫ ᱛᱮᱜᱮ ᱵᱚᱱ ᱵᱟᱦᱟᱜ ᱠᱟᱱᱟ᱾ ᱦᱳᱭ, ᱦᱳᱭ᱾ ᱛᱚ ᱡᱟᱦᱟᱸᱭ ᱦᱟᱸᱜ ᱡᱟᱶᱟᱭᱮᱢ ᱱᱮᱣᱛᱟ ᱠᱟᱫᱮᱭᱟ, ᱩᱱᱤ ᱫᱚ ᱦᱚᱭᱛᱳ ᱨᱩᱣᱟᱹ ᱦᱟᱹᱥᱩ ᱠᱟᱨᱚᱱ ᱛᱮ ᱟᱹᱣᱨᱤ ᱠᱚ ᱵᱟᱦᱟᱜ, ᱟᱹᱣᱨᱤ ᱠᱚ ᱵᱟᱦᱟ, ᱚᱱᱠᱟᱱᱤᱡ ᱦᱮᱡ ᱟᱠᱟᱱᱟ᱾ ᱦᱳᱭ᱾ ᱟᱫᱚ ᱩᱱᱤ ᱞᱟᱹᱭ ᱫᱟᱭ, "ᱤᱧ ᱫᱚ ᱫᱟᱜ ᱫᱩᱞ ᱵᱟᱝ ᱜᱟᱱᱚᱜ ᱛᱤᱧᱟ᱾" ᱦᱳᱭ᱾ ᱚᱱᱟ ᱫᱚ ᱴᱷᱤᱠ ᱠᱟᱛᱷᱟ ᱜᱮ ᱞᱟᱹᱭ ᱫᱟᱭ᱾ ᱛᱚ ᱚᱱᱟ ᱡᱮᱢᱚᱱ ᱴᱷᱤᱠ ᱠᱟᱛᱷᱟᱭ ᱞᱟᱹᱭ ᱫᱟ, ᱩᱱᱤ ᱫᱚ ᱱᱚᱰᱮ ᱵᱟᱦᱟ ᱥᱳᱲᱮ ᱡᱚᱢ ᱦᱚᱸ ᱵᱟᱝ ᱜᱟᱱᱚᱜ ᱛᱟᱭᱟ᱾ ᱛᱟᱦᱞᱮ ᱱᱚᱰᱮ ᱦᱤᱡᱩᱜ ᱜᱮ ᱩᱱᱤᱭᱟᱜ ᱫᱚ ᱵᱟᱝ ᱴᱷᱤᱠ᱾ ᱦᱤᱡᱩᱜ ᱜᱮ ᱵᱟᱝ ᱴᱷᱤᱠ ᱛᱟᱭᱟ᱾ ᱪᱮᱫᱟᱜ ᱵᱟᱝᱢᱟ ᱟᱵᱚ ᱡᱟᱦᱟᱸ ᱵᱟᱦᱟ ᱥᱳᱲᱮ ᱵᱚᱱ ᱮᱢᱟᱫᱮᱭᱟ, ᱚᱱᱟ ᱢᱟᱛᱚ ᱥᱟᱨᱡᱚᱢ ᱢᱟᱛᱠᱚᱢ ᱵᱚᱱ ᱵᱟᱦᱟ ᱟᱠᱟᱫᱟ᱾ ᱵᱚᱸᱜᱟ ᱟᱠᱟᱫᱟ ᱵᱚᱱ᱾ ᱵᱚᱸᱜᱟ ᱵᱩᱨᱩ ᱵᱚᱱ ᱮᱢ ᱠᱟᱜ᱾ ᱮᱵᱚᱝ ᱚᱱᱟ ᱢᱟᱛᱠᱚᱢ ᱵᱚᱱ ᱥᱳᱲᱮ ᱠᱟᱫᱟ᱾ ᱛᱟᱦᱞᱮ ᱚᱱᱟ ᱡᱩᱫᱤ ᱡᱚᱢ ᱠᱮᱫᱟᱭ, ᱟᱫᱚ ᱡᱚᱢ ᱯᱚᱨᱮ ᱦᱟᱸᱰᱮ ᱟᱡ ᱮ ᱵᱟᱦᱟᱜᱼᱟ, ᱚᱱᱟ ᱠᱤ ᱦᱩᱭ ᱞᱮᱱᱟ? ᱚᱱᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱟᱵᱚ ᱫᱚᱵᱚᱱ ᱵᱟᱦᱟᱜᱼᱟ ᱟᱹᱣᱨᱤ ᱡᱚᱢ ᱨᱮ, ᱥᱟᱨᱡᱚᱢ ᱢᱟᱛᱠᱚᱢ ᱥᱮ ᱱᱤᱢ ᱟᱲᱟᱜ, ᱦᱮᱸᱥᱟᱜ ᱟᱲᱟᱜ, ᱟᱹᱣᱨᱤ ᱡᱚᱢ ᱨᱮᱵᱚᱱ ᱵᱟᱦᱟᱜᱼᱟ᱾ ᱛᱟᱦᱞᱮ ᱡᱮ ᱦᱤᱞᱳᱜ ᱵᱚᱱ ᱵᱟᱦᱟᱭᱮᱱᱟ, ᱚᱱᱟ ᱫᱚ ᱡᱚᱛᱚ ᱵᱚᱱ ᱡᱚᱢ ᱠᱮᱫᱟ, ᱥᱳᱲᱮ ᱵᱚᱱ ᱢᱮᱥᱟᱭᱮᱫᱟ ᱥᱮ ᱢᱟᱛᱠᱚᱢ ᱵᱟᱦᱟ ᱨᱮ ᱢᱮᱥᱟᱭ ᱫᱟᱵᱚᱱ ᱥᱮ? ᱦᱳᱭ᱾ ᱛᱟᱦᱞᱮ ᱚᱱᱟ ᱡᱚᱢ ᱯᱚᱨᱮ ᱟᱵᱟᱨ ᱚᱱᱟ ᱯᱟᱞᱚᱱ, ᱚᱱᱟ ᱫᱚ ᱵᱷᱩᱞ ᱜᱮᱭᱟ᱾ ᱛᱟᱦᱞᱮ ᱩᱱᱤ ᱡᱟᱦᱟᱸᱭ ᱞᱟᱹᱭᱫᱟ ᱡᱮ ᱟᱞᱮ ᱫᱟᱜ ᱫᱩᱞ ᱵᱟᱝ ᱜᱟᱱᱚᱜᱼᱟ, ᱚᱱᱟ ᱴᱷᱤᱠ ᱜᱮ ᱞᱟᱹᱭᱫᱟᱭ, ᱛᱚ ᱩᱱᱤ ᱫᱚ ᱡᱟᱦᱮᱨ ᱥᱳᱲᱮ ᱦᱚᱸ ᱡᱚᱢ ᱦᱚᱸ ᱵᱟᱝ ᱜᱟᱱᱚᱜ ᱛᱟᱭᱟ᱾ ᱵᱟᱝ ᱜᱟᱱᱚᱜ ᱛᱟᱭᱟ᱾ ᱦᱳᱭ, ᱦᱳᱭ᱾ ᱛᱟᱨ ᱢᱟᱱᱮ ᱦᱤᱡᱩᱜ ᱜᱮ ᱵᱟᱝ ᱜᱟᱱᱚᱜᱼᱟ ᱞᱟᱹᱭ ᱛᱮ ᱜᱟᱱ ᱞᱮᱠᱷᱟᱱ᱾ ᱩᱱᱤ ᱫᱚ ᱦᱤᱡᱩᱜ ᱜᱮ ᱵᱟᱝ ᱜᱟᱱᱚᱜᱼᱟ᱾ ᱩᱪᱤᱛ ᱠᱟᱱᱟ, ᱦᱳᱭ᱾ ᱦᱳᱭ᱾ ᱟᱫᱚ ᱱᱚᱣᱟ ᱦᱚᱸ ᱠᱤᱪᱷᱩ ᱠᱟᱛᱷᱟ ᱨᱟᱠᱟᱵ ᱠᱟᱱ ᱜᱮᱭᱟ ᱱᱟᱦᱟᱜ᱾ ᱦᱮᱸ᱾ ᱟᱨ ᱧᱮᱞ ᱦᱚᱸ ᱧᱮᱞᱚᱜᱚᱜ ᱠᱟᱱ ᱜᱮᱭᱟ ᱱᱤᱛᱚᱜ᱾ ᱦᱮᱸ᱾ ᱱᱤᱛᱚᱜ ᱱᱟᱦᱟᱜ ᱡᱟᱦᱟᱸᱭ ᱟᱛᱳ ᱨᱮ ᱮᱱᱛᱮ ᱡᱟᱦᱟᱸᱭ ᱢᱟᱹᱡᱷᱤ ᱵᱚᱱ ᱢᱮᱛᱟ ᱠᱚ ᱠᱟᱱᱟ᱾ ᱢᱟᱹᱡᱷᱤ᱾ ᱢᱟᱹᱡᱷᱤ ᱠᱚ ᱥᱮ ᱱᱩᱠᱩ ᱱᱟᱭᱠᱮ ᱠᱚ, ᱟᱨ ᱱᱩᱠᱩ ᱡᱚᱜᱽ ᱢᱟᱹᱡᱷᱤ, ᱯᱟᱨᱟᱱᱤᱠ ᱱᱩᱠᱩ ᱠᱚ ᱱᱟᱦᱟᱜ᱾ ᱦᱮᱸ᱾ ᱟᱫᱚ ᱱᱩᱠᱩ ᱜᱮ ᱵᱤᱥᱮᱥ ᱵᱷᱟᱵᱛᱮ ᱱᱤᱭᱚᱢ ᱠᱚ ᱯᱟᱞᱚᱱᱮᱫ, ᱯᱟᱞᱚᱱ ᱵᱚᱞᱛᱮ ᱱᱩᱠᱩ ᱜᱮ ᱦᱟᱸᱜ ᱠᱚ ᱢᱟᱱᱟᱣᱮᱫᱼᱟ ᱡᱮ ᱡᱟᱦᱟᱸ ᱟᱛᱳ ᱨᱮ ᱠᱚ ᱵᱟᱦᱟ ᱟᱠᱟᱱᱟ, ᱚᱱᱟ ᱟᱛᱳ ᱨᱮᱱᱟᱜ ᱫᱟᱜ ᱠᱚ ᱩᱱᱠᱩ ᱵᱟᱠᱚ ᱧᱩᱭᱟ᱾ ᱟᱫᱚ ᱚᱸᱰᱮ ᱦᱟᱸᱜ ᱠᱚ ᱵᱚᱸᱜᱟ ᱟᱠᱟᱫ ᱫᱚ, ᱟᱫᱚ ᱦᱮᱸ ᱥᱮ? ᱱᱟᱦᱟᱜ ᱱᱩᱠᱩ ᱫᱚ ᱩᱱᱠᱩ ᱥᱩᱢᱩᱝ ᱜᱮ ᱢᱟᱱᱟᱣ ᱫᱚᱨᱠᱟᱨ ᱠᱟᱱᱟ ᱥᱮ ᱱᱚᱣᱟ ᱟᱵᱚ ᱜᱚᱴᱟ ᱟᱵᱚ ᱟᱛᱳ ᱨᱮᱱ ᱦᱚᱲ ᱜᱮ ᱢᱟᱱᱟᱣ ᱫᱚᱨᱠᱟᱨ? ᱟᱫᱚ ᱟᱵᱚ ᱫᱚ ᱠᱟᱛᱷᱟ ᱦᱩᱭᱩᱜ ᱠᱟᱱᱟ, ᱱᱟᱭᱠᱮ ᱵᱚᱸᱜᱟᱭᱮᱫ ᱛᱟᱵᱚᱱᱟᱭ᱾ ᱦᱳᱭ᱾ ᱟᱫᱚ ᱱᱟᱭᱠᱮ ᱵᱚᱸᱜᱟᱭᱮᱫ ᱠᱷᱟᱱ ᱱᱟᱭᱠᱮ ᱢᱟ ᱛᱩᱯᱩ ᱯᱷᱟᱨᱪᱟᱜᱼᱟᱭ᱾ ᱦᱳᱭ᱾ ᱛᱟᱦᱞᱮ ᱟᱵᱚ ᱫᱚᱵᱚᱱ ᱛᱩᱯᱩᱱᱟ ᱥᱮ ᱵᱟᱝ? ᱟᱵᱚ ᱵᱚᱱ ᱛᱩᱯᱩᱱᱟ᱾ ᱛᱩᱯᱩᱱᱟᱵᱚᱱ᱾ ᱦᱳᱭ᱾ ᱟᱪᱪᱷᱟ, ᱱᱟᱭᱠᱮ ᱡᱩᱫᱤ ᱩᱯᱟᱹᱥ ᱮᱫᱟᱭ, ᱟᱵᱚ ᱫᱚ ᱡᱚᱢ ᱧᱩ ᱠᱟᱛᱮ ᱵᱚᱱ ᱪᱟᱞᱟᱜᱼᱟ ᱥᱮ ᱩᱯᱟᱹᱥ ᱛᱮᱵᱚᱱ ᱪᱟᱞᱟᱜᱼᱟ? ᱩᱯᱟᱹᱥ ᱛᱮᱜᱮ ᱵᱚᱱ ᱪᱟᱞᱟᱜᱼᱟ᱾ ᱩᱯᱟᱹᱥ ᱛᱮᱜᱮ ᱵᱚᱱ ᱪᱟᱞᱟᱜᱼᱟ᱾ ᱠᱟᱨᱚᱱ ᱵᱚᱱ ᱵᱚᱸᱜᱟᱜ ᱠᱟᱨᱚᱱ ᱠᱟᱱᱟ᱾ ᱡᱷᱚᱛᱚ ᱦᱚᱲ ᱜᱮᱵᱚᱱ ᱵᱚᱸᱜᱟᱜ ᱠᱟᱱᱟ᱾ ᱦᱳᱭ᱾ ᱛᱟᱦᱞᱮ ᱡᱷᱚᱛᱚ ᱦᱚᱲ ᱜᱮ ᱱᱮᱢᱟᱪᱟᱨ ᱜᱮ ᱫᱚᱨᱠᱟᱨ ᱠᱟᱱᱟ᱾ ᱚᱱᱟ ᱛᱮᱜᱮ ᱱᱤᱛᱚᱜ ᱢᱟ ᱢᱟᱛᱠᱚᱢ ᱠᱚ ᱵᱟᱹᱱᱩᱜᱼᱟ᱾ ᱥᱮᱫᱟᱭ ᱡᱚᱠᱷᱚᱱ ᱧᱮᱞ ᱦᱩᱭ ᱠᱟᱱᱟ, ᱢᱟᱛᱠᱚᱢ ᱫᱚ ᱧᱮᱞᱟᱢ ᱦᱚᱭᱛᱳ ᱩᱱ ᱫᱚ ᱥᱟᱹᱨᱫᱤ ᱜᱚᱫ ᱠᱟᱱᱟ᱾ ᱡᱚᱛᱚ ᱫᱚ ᱥᱚᱢᱟᱱ ᱛᱮᱫᱚ ᱵᱟᱝ ᱧᱩᱨᱩᱜᱼᱟ ᱛᱚ᱾ ᱛᱟᱛᱮ ᱢᱩᱞᱩᱜ 5 ᱢᱟᱦᱟ ᱦᱩᱭᱩᱜ ᱟᱨ ᱠᱩᱱᱟᱹᱢᱤ ᱦᱩᱭᱩᱜ, ᱡᱟᱦᱟᱸ ᱛᱤᱥ ᱜᱮ᱾ ᱧᱮᱞᱟᱢ ᱢᱤᱫᱴᱟᱝ ᱵᱟᱨᱭᱟ ᱫᱚ ᱫᱚᱢᱮ ᱥᱟᱹᱨᱫᱤ ᱠᱟᱱᱟ᱾ ᱦᱳᱭ, ᱢᱤᱫᱴᱟᱝ ᱵᱟᱨᱭᱟ ᱫᱚ ᱥᱟᱹᱨᱫᱤ᱾ ᱢᱟᱛᱠᱚᱢ ᱦᱟᱞᱟᱝ ᱮᱫᱟ, ᱠᱤᱱᱛᱩ ᱞᱩᱴᱤ ᱨᱮᱫᱚ ᱵᱟᱭ ᱤᱫᱤᱭᱟ᱾ ᱞᱩᱴᱤ ᱨᱮᱫᱚ ᱵᱟᱭ ᱤᱫᱤᱭᱟ᱾ ᱱᱚᱣᱟ ᱦᱚᱲᱟᱜ ᱫᱷᱚᱨᱢᱚ ᱛᱟᱦᱮᱸ ᱠᱟᱱᱟ᱾ ᱱᱤᱢ ᱟᱲᱟᱜ ᱪᱷᱟᱴᱠᱟ ᱨᱮᱜᱮ ᱢᱮᱱᱟᱜᱼᱟ, ᱞᱮᱜᱮ ᱞᱮᱜᱮ ᱥᱟᱜᱮᱱᱚᱜ ᱠᱟᱱᱟ, ᱡᱟᱦᱟᱸ ᱠᱟᱨᱚᱱ ᱛᱮ ᱵᱟᱦᱟ ᱵᱟᱝ ᱜᱟᱱᱚᱜ ᱠᱟᱱᱟ, ᱡᱚᱢ ᱵᱟᱝ ᱜᱟᱱᱚᱜ ᱛᱟᱞᱮᱭᱟ᱾ ᱯᱨᱚᱛᱮᱠᱴᱤ ᱦᱚᱲᱟᱜ ᱜᱮ ᱚᱱᱟ ᱱᱮᱢᱟᱪᱟᱨ ᱫᱚᱨᱠᱟᱨ ᱠᱟᱱᱟ᱾ ᱠᱟᱨᱚᱱ ᱟᱢ ᱫᱚᱢ ᱡᱚᱢ ᱟᱠᱟᱫᱟ ᱟᱨ ᱦᱟᱸᱰᱮ ᱵᱚᱸᱜᱟ ᱴᱷᱮᱱ ᱮᱢ ᱪᱟᱞᱟᱣ ᱟᱠᱟᱱᱟ, ᱟᱫᱚᱢ ᱢᱮᱛᱟᱭ ᱠᱟᱱᱟ, "ᱢᱟ ᱜᱚᱸᱥᱟᱭ ᱞᱮ ᱮᱢᱟᱢ ᱪᱟᱞᱟᱢ ᱠᱟᱱᱟ, ᱟᱛᱟᱝ ᱠᱟᱜ ᱛᱮᱞᱟ ᱠᱟᱜ ᱢᱮ, ᱚᱱᱟ ᱥᱟᱨᱮᱡ ᱟᱞᱮ ᱞᱮ ᱡᱚᱢᱟ᱾" ᱚᱱᱟ ᱞᱟᱦᱟ ᱨᱮᱜᱮ ᱛᱚ ᱟᱵᱚ ᱛᱚᱢ ᱡᱚᱢ ᱟᱠᱟᱫᱟ᱾ ᱦᱳᱭ, ᱚᱱᱟ ᱛᱟᱦᱞᱮ ᱚᱱᱟ ᱨᱮᱱᱟᱜ ᱢᱟᱱᱮ ᱵᱟᱝ ᱦᱩᱭᱩᱜ᱾ ᱦᱳᱭ᱾ ᱠᱟᱡᱮ ᱡᱮ ᱢᱟᱹᱡᱷᱤ ᱱᱟᱭᱠᱮ ᱠᱚ ᱯᱟᱞᱚᱱᱟ, ᱚᱱᱟ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱜᱮ ᱯᱟᱞᱚᱱ ᱫᱚᱨᱠᱟᱨ᱾ ᱥᱟᱱᱟᱢ ᱦᱚᱲ ᱠᱚᱜᱮ ᱢᱟᱱᱟᱣ ᱵᱟᱛᱟᱣ ᱫᱚᱨᱠᱟᱨ᱾ ᱮᱠᱫᱚᱢ ᱫᱚᱨᱠᱟᱨ ᱯᱟᱞᱚᱱ ᱠᱟᱱᱟ᱾ ᱯᱟᱞᱚᱱ ᱫᱚᱨᱠᱟᱨ ᱠᱟᱱᱟ, ᱦᱳᱭ᱾ ᱦᱳᱭ, ᱦᱳᱭ᱾ ᱥᱟᱹᱨᱤ ᱠᱟᱛᱷᱟ ᱜᱮ᱾ ᱟᱫᱚ ᱵᱟᱵᱚᱱ ᱯᱟᱞᱚᱱᱟ, ᱵᱷᱩᱞᱩᱜ ᱠᱟᱱᱟ, ᱵᱷᱩᱞ ᱮᱫᱟ ᱵᱚᱱ᱾ ᱟᱪᱪᱷᱟ, ᱡᱟᱛᱮ ᱵᱚᱱ ᱯᱟᱞᱚᱱ ᱢᱟ, ᱦᱳᱭ᱾ ᱚᱱᱟ ᱦᱩᱭᱩᱜ ᱠᱟᱱᱟ ᱵᱷᱤᱰᱤᱭᱳ ᱫᱚ᱾ ᱦᱳᱭ, ᱟᱫᱚ ᱱᱟᱦᱟᱜ ᱟᱨ ᱢᱤᱫᱴᱮᱱ ᱦᱩᱰᱤᱧ ᱥᱟᱺᱦᱤᱡ ᱠᱟᱛᱷᱟ ᱵᱚᱱ ᱛᱷᱩᱛᱤ ᱧᱚᱜ ᱞᱮᱜᱮ᱾ ᱱᱚᱣᱟ ᱡᱮᱦᱮᱛᱩ ᱵᱚᱸᱜᱟ ᱵᱩᱨᱩᱣᱟᱜ ᱠᱟᱛᱷᱟ ᱜᱮᱵᱚᱱ ᱛᱷᱩᱛᱤᱭᱮᱫ ᱠᱟᱱᱟ᱾ ᱟᱫᱚ ᱱᱚᱣᱟ ᱡᱟᱦᱟᱸ ᱡᱟᱦᱮᱨ ᱨᱮᱵᱚᱱ ᱥᱳᱲᱮᱭᱮᱫ ᱫᱚ ᱱᱟᱦᱟᱜ, ᱥᱮ ᱡᱟᱦᱟᱸ ᱵᱚᱸᱜᱟ ᱥᱟᱛᱟᱨ ᱨᱮ, ᱟᱫᱚ ᱚᱱᱟ ᱡᱟᱦᱟᱸ ᱵᱚᱱ ᱥᱳᱲᱮᱭᱮᱫ ᱫᱚ, ᱥᱳᱲᱮᱭᱮᱫ ᱠᱤᱱᱛᱩ ᱚᱸᱰᱮ ᱧᱮᱞᱚᱜᱚᱜ ᱠᱟᱱᱟ, ᱡᱟᱦᱟᱸ ᱟᱵᱚ ᱥᱤᱢ ᱵᱚᱱ ᱤᱫᱤᱭᱮᱫ ᱠᱚᱣᱟ, ᱥᱤᱢ ᱵᱚᱱ ᱥᱳᱲᱮᱭᱮᱫᱟ᱾ ᱟᱫᱚ ᱱᱮᱛᱟᱨ ᱢᱟᱛᱚ ᱦᱟᱸᱜ ᱠᱟᱹᱡ ᱚᱱᱮ ᱜᱳᱞᱢᱟᱞ ᱧᱚᱜ ᱟᱠᱟᱱ ᱛᱟᱵᱚᱱᱟ᱾ ᱯᱟᱹᱦᱤᱞ ᱢᱟ ᱢᱤᱫᱴᱮᱱ ᱜᱮᱵᱚᱱ ᱥᱳᱲᱮᱭᱟ ᱟᱨ ᱢᱤᱫᱴᱮᱱ ᱜᱮ ᱥᱳᱲᱮ ᱞᱟᱹᱠᱛᱤ ᱠᱟᱱ ᱛᱟᱵᱚᱱᱟ᱾ ᱟᱫᱚ ᱢᱮᱱᱠᱷᱟᱱ ᱱᱤᱛᱚᱜ ᱵᱷᱮᱜᱟᱨ ᱵᱷᱮᱜᱟᱨ ᱵᱚᱱ ᱥᱳᱲᱮᱭᱮᱫ ᱠᱷᱟᱹᱛᱤᱨ ᱱᱤᱛᱚᱜ ᱫᱚ ᱚᱱᱟ ᱥᱳᱲᱮ ᱨᱮ ᱧᱮᱞᱚᱜᱚᱜ ᱠᱟᱱᱟ, ᱚᱠᱚᱭ ᱫᱚ ᱫᱟᱹᱞ ᱠᱚ ᱢᱮᱥᱟᱭᱮᱫᱟ, ᱚᱠᱚᱭ ᱫᱚ ᱟᱹᱞᱩ ᱠᱚ ᱢᱮᱥᱟᱭᱮᱫᱟ, ᱦᱮᱸ, ᱟᱨ ᱚᱠᱚᱭ ᱚᱠᱟ ᱞᱮᱠᱟ ᱟᱡ ᱮᱱᱛᱮ ᱠᱩᱥᱤ ᱵᱩᱡᱷᱟᱹᱣ ᱮᱫᱟᱭ, ᱚᱱᱠᱟ ᱞᱮᱠᱟ ᱠᱚ ᱢᱮᱥᱟᱭᱮᱫᱼᱟ᱾ ᱛᱟᱦᱞᱮ ᱚᱱᱟ ᱢᱮᱥᱟ ᱤᱫᱤ ᱠᱟᱛᱮ ᱟᱢ ᱢᱤᱫ ᱵᱟᱨ ᱠᱟᱛᱷᱟ ᱞᱟᱹᱭ ᱛᱟᱵᱚᱱ, ᱚᱱᱟ ᱡᱚᱛᱷᱟᱛᱟ ᱥᱮ ᱵᱟᱝᱟ? ᱟᱫᱚ ᱟᱵᱚ ᱫᱚ ᱥᱮᱫᱟᱭ ᱟᱹᱨᱤ ᱵᱚᱱ ᱥᱟᱵ ᱫᱚᱦᱚᱭᱮᱫᱟ ᱛᱚ᱾ ᱦᱳᱭ, ᱦᱳᱭ᱾ ᱢᱟᱱᱮ ᱢᱤᱫ ᱠᱟᱛᱷᱟ ᱦᱩᱭᱩᱜ ᱠᱟᱱᱟ, ᱟᱵᱚ ᱫᱚ ᱵᱚᱸᱜᱟ ᱥᱟᱨᱮᱡ ᱡᱚᱢ ᱦᱚᱲ ᱠᱟᱱᱟ ᱵᱚᱱ᱾ ᱵᱚᱸᱜᱟ ᱥᱟᱨᱮᱡ ᱡᱚᱢ ᱦᱚᱲ᱾ ᱛᱟᱦᱞᱮ ᱟᱢ ᱞᱟᱹᱭ ᱢᱮ ᱡᱮ ᱚᱸᱰᱮ ᱠᱤ ᱟᱹᱞᱩ ᱵᱚᱱ ᱵᱚᱸᱜᱟ ᱟᱠᱟᱫᱟ? ᱵᱟᱝ, ᱵᱟᱝ᱾ ᱵᱟᱵᱚᱱ ᱵᱚᱸᱜᱟ ᱟᱠᱟᱫᱟ᱾ ᱵᱟᱵᱚᱱ ᱵᱚᱸᱜᱟ ᱟᱠᱟᱫᱟ᱾ ᱛᱟᱦᱞᱮ ᱚᱸᱰᱮ ᱫᱚ ᱡᱟᱦᱟᱸ ᱠᱚᱵᱚᱱ ᱵᱚᱸᱜᱟᱭᱮᱫᱟ, ᱚᱱᱟ ᱜᱮᱵᱚᱱ ᱥᱚᱲᱮᱭᱟ᱾ ᱦᱳᱭ, ᱦᱳᱭ᱾ ᱟᱨ ᱥᱮᱫᱟᱭ ᱤᱧᱟᱹᱜ ᱧᱮᱞᱛᱮ, ᱤᱧᱟᱹᱜ ᱡᱟᱦᱟᱸ ᱛᱤᱱᱟᱹᱜ ᱵᱚᱭᱮᱥ ᱦᱩᱭᱮᱱ, ᱠᱷᱟᱹᱞᱤ ᱵᱩᱞᱩᱝ ᱟᱨ ᱥᱟᱥᱟᱝ ᱠᱚ ᱞᱟᱜᱟᱣ ᱛᱟᱦᱮᱸᱫ᱾ ᱥᱩᱱᱩᱢ ᱦᱚᱸ ᱵᱟᱠᱚ ᱞᱟᱜᱟᱣ ᱛᱟᱦᱮᱸᱫ᱾ ᱥᱩᱱᱩᱢ ᱦᱚᱸ ᱵᱟᱠᱚ ᱞᱟᱜᱟᱣ᱾ ᱦᱳᱭ᱾ ᱟᱫᱚ ᱡᱩᱫᱤᱢ ᱟᱹᱭᱤᱱᱟ ᱡᱮ ᱛᱟᱦᱞᱮ ᱵᱩᱞᱩᱝ ᱵᱟᱵᱚᱱ ᱵᱚᱸᱜᱟ ᱟᱠᱟᱫ ᱫᱚ, ᱠᱤᱱᱛᱩ ᱚᱱᱟ ᱛᱚ ᱠᱟᱛᱷᱟ ᱵᱟᱝ ᱦᱩᱭ ᱞᱮᱱᱟ᱾ ᱟᱵᱚ ᱫᱚ ᱢᱤᱫᱴᱟᱝ ᱮᱴᱟᱜ ᱡᱤᱱᱤᱥ ᱮᱢ ᱟᱹᱜᱩᱭᱟ ᱦᱟᱸᱰᱮ ᱠᱷᱚᱱ, ᱟᱵᱚ ᱫᱚ ᱛᱮᱦᱮᱧ ᱵᱚᱱ ᱵᱚᱸᱜᱟᱜ ᱠᱟᱱᱟ ᱵᱚᱱ, ᱡᱟᱦᱟᱸ ᱵᱚᱱ ᱵᱚᱸᱜᱟ ᱠᱮᱫᱟ ᱚᱱᱟ ᱵᱚᱱ ᱡᱚᱢᱟ᱾ ᱛᱟᱦᱞᱮ ᱡᱟᱦᱟᱸ ᱵᱟᱝ ᱠᱷᱟᱱ ᱜᱮ ᱵᱟᱝ ᱜᱟᱱᱚᱜᱼᱟ, ᱚᱱᱟ ᱫᱚ ᱦᱩᱭᱩᱜ ᱠᱟᱱᱟ ᱥᱟᱥᱟᱝ ᱟᱨ ᱵᱩᱞᱩᱝ᱾ ᱟᱨ ᱥᱟᱥᱟᱝ ᱟᱨ ᱵᱩᱞᱩᱝ ᱛᱚ ᱵᱚᱸᱜᱟ ᱡᱤᱱᱤᱥ ᱫᱚ ᱵᱟᱝ ᱠᱟᱱᱟ ᱡᱮ ᱚᱱᱟ ᱵᱚᱱ ᱵᱚᱸᱜᱟᱭᱟ᱾ ᱛᱟᱦᱞᱮ ᱚᱱᱟᱛᱮ ᱥᱟᱥᱟᱝ ᱟᱨ ᱵᱩᱞᱩᱝ ᱟᱛᱮ ᱜᱮ ᱥᱮᱫᱟᱭ ᱫᱚᱠᱚ ᱥᱚᱲᱮ ᱞᱮᱫᱟ᱾ ᱛᱟᱦᱞᱮ ᱱᱤᱛᱚᱜ ᱦᱚᱸ ᱚᱱᱟ ᱡᱤᱞ, ᱫᱮᱥᱤ ᱥᱤᱢ ᱡᱤᱞ ᱡᱟᱦᱟᱸ ᱵᱚᱱ ᱵᱚᱸᱜᱟᱭ ᱠᱟᱱᱟ, ᱚᱱᱟ ᱵᱚᱸᱜᱟ ᱜᱮ ᱟᱵᱚ ᱥᱚᱲᱮ ᱫᱚᱨᱠᱟᱨ ᱠᱟᱱ ᱛᱟᱵᱚᱱᱟ᱾ ᱛᱟᱨ ᱢᱟᱱᱮ ᱟᱫᱚ ᱱᱤᱛᱚᱜ ᱫᱚ ᱦᱚᱭᱛᱳ ᱢᱚᱪᱟ ᱠᱚ ᱠᱟᱹᱡ ᱠᱷᱟᱨᱟᱯ ᱟᱠᱟᱱ, ᱢᱤᱫ ᱵᱟᱨ ᱴᱷᱚᱯ ᱥᱩᱱᱩᱢ ᱫᱩᱞ ᱫᱟᱲᱮᱭᱟᱜᱼᱟᱢ, ᱦᱳᱭ᱾ ᱠᱤᱱᱛᱩ ᱠᱚᱯᱤ ᱠᱚ, ᱜᱚᱨᱚᱢ ᱢᱚᱥᱞᱟ ᱠᱚ, ᱜᱟᱡᱚᱨ ᱠᱚ, ᱵᱤᱴ ᱠᱚ, ᱛᱟᱦᱞᱮ ᱛᱚ ᱚᱱᱟ ᱯᱷᱤᱥᱴᱤ ᱦᱩᱭᱱᱟ ᱛᱚ᱾ ᱢᱚᱴᱚᱨ ᱠᱚ, ᱪᱷᱳᱞᱟ ᱠᱚ᱾ ᱚᱱᱟ ᱫᱚ ᱯᱷᱤᱥᱴᱤ ᱨᱮ ᱪᱟᱞᱟᱣ ᱮᱱᱟ᱾ ᱦᱳᱭ᱾ ᱯᱷᱤᱥᱴᱤ ᱨᱮ ᱪᱟᱞᱟᱣ ᱮᱱᱟ ᱥᱮ? ᱡᱟᱦᱮᱨ ᱥᱚᱲᱮ ᱫᱚ ᱵᱟᱝ ᱦᱩᱭ ᱞᱮᱱᱟ᱾ ᱡᱟᱦᱮᱨ ᱥᱚᱲᱮ ᱜᱮ ᱡᱟᱦᱮᱨ ᱥᱚᱲᱮ, ᱚᱱᱟ ᱫᱚ ᱡᱟᱦᱮᱨ ᱥᱚᱲᱮ ᱜᱮᱠᱚ ᱢᱮᱛᱟᱜᱼᱟ᱾ ᱚᱱᱟ ᱛᱮᱠᱚ ᱞᱟᱹᱭ ᱜᱮᱭᱟ, "ᱚ, ᱛᱮᱦᱮᱧ ᱫᱚᱯᱮ ᱡᱟᱦᱮᱨ ᱥᱚᱲᱮ ᱠᱮᱫ ᱛᱟᱵᱚᱱᱟ᱾" ᱚᱸᱰᱮ ᱫᱚ ᱥᱚᱲᱮ ᱜᱮ ᱠᱷᱟᱹᱞᱤ, ᱪᱮᱫ ᱦᱚᱸ ᱵᱟᱝ᱾ ᱥᱮᱥ ᱠᱟᱜ ᱟᱢ ᱫᱚ ᱡᱤᱞ ᱠᱩᱴᱤ ᱫᱚ ᱢᱤᱫᱴᱟᱝ ᱦᱚᱸ ᱵᱟᱢ ᱧᱟᱢᱟ᱾ ᱦᱳᱭ, ᱚᱱᱠᱟ ᱜᱮ ᱦᱩᱭᱩᱜ ᱠᱟᱱ ᱜᱮᱭᱟ᱾ ᱯᱟᱹᱦᱤᱞ ᱫᱚ ᱚᱱᱠᱟ ᱜᱮ ᱛᱟᱦᱮᱸ ᱠᱟᱱᱟ᱾ ᱟᱫᱚ ᱱᱤᱛᱚᱜ ᱫᱚ ᱫᱚᱢᱮ ᱡᱤᱞ ᱧᱟᱢ ᱮᱫᱟᱢ, ᱵᱤᱱᱟᱹ ᱨᱮᱢ ᱥᱚᱲᱮᱭᱮᱫ ᱠᱷᱟᱱ᱾ ᱛᱩᱱ ᱢᱟᱨᱟᱝ ᱤᱫᱤ ᱠᱮᱫ ᱫᱚ ᱦᱟᱸᱜ᱾ ᱥᱮᱬᱟ ᱧᱚᱜᱤᱡ ᱮᱢ ᱤᱫᱤ ᱠᱮᱫᱮ᱾ ᱦᱳᱭ᱾ ᱥᱚᱲᱮ ᱡᱤᱞ ᱧᱟᱢᱚᱜᱼᱟ ᱚᱱᱟ ᱫᱚ᱾ ᱵᱟᱝ, ᱚᱱᱟ ᱫᱚ ᱠᱟᱛᱷᱟ ᱫᱚ ᱵᱟᱝ ᱠᱟᱱᱟ᱾ ᱢᱤᱫ ᱴᱷᱮᱱ ᱵᱚᱱ ᱥᱚᱲᱮᱭᱟ, ᱟᱨ ᱚᱱᱟ ᱡᱤᱞ ᱜᱮᱵᱚᱱ ᱥᱚᱲᱮᱭᱟ᱾ ᱡᱮᱢᱚᱱ ᱥᱟᱵ ᱠᱟᱜ ᱢᱮ, ᱚᱱᱟ ᱠᱟᱛᱷᱟ ᱯᱨᱚᱥᱚᱝᱜᱚ ᱛᱮ, ᱡᱚᱢ ᱥᱤᱢ᱾ ᱡᱚᱢ ᱥᱤᱢ ᱨᱮᱫᱚ ᱦᱟᱸᱜ ᱠᱷᱚᱡᱽ ᱠᱚᱣᱟ ᱠᱚ ᱯᱮᱲᱟ ᱪᱮᱫ ᱞᱟᱹᱜᱤᱫ? ᱡᱤᱞ ᱫᱟᱠᱟ ᱡᱚᱢ᱾ ᱡᱤᱞ ᱫᱟᱠᱟ ᱡᱚᱢ ᱞᱟᱹᱜᱤᱫ, ᱦᱳᱭ᱾ ᱦᱮᱸ ᱥᱮ ᱵᱟᱝ? ᱛᱟᱦᱞᱮ ᱡᱤᱞ ᱫᱟᱠᱟ ᱢᱟᱱᱮ ᱡᱤᱞ ᱟᱨ ᱫᱟᱠᱟ ᱜᱮ᱾ ᱟᱫᱚ ᱯᱟᱹᱦᱤᱞ ᱦᱚᱲᱟᱜ ᱠᱟᱛᱷᱟ ᱠᱟᱱᱟ᱾ ᱡᱤᱞ ᱟᱨ ᱫᱟᱠᱟ᱾ ᱮᱠᱫᱚᱢ᱾ ᱡᱤᱞ ᱫᱟᱠᱟ ᱡᱚᱢ᱾ ᱛᱟᱨ ᱢᱟᱱᱮ ᱱᱚᱣᱟ ᱡᱤᱞ ᱨᱮᱫᱚ ᱟᱹᱞᱩ ᱦᱚᱸ ᱵᱟᱠᱚ ᱢᱮᱥᱟ ᱞᱮᱫᱟ᱾ ᱟᱨ ᱡᱮ ᱟᱞᱟᱫᱟ ᱫᱟᱹᱞ ᱤᱧ ᱨᱟᱥᱮ ᱠᱮᱫᱟ, ᱚᱱᱟ ᱦᱚᱸ ᱵᱟᱝ᱾ ᱥᱮ ᱟᱨ ᱡᱟᱦᱟᱱᱟᱜ ᱤᱧ ᱞᱟᱜᱟᱣ, ᱚᱱᱠᱟ ᱵᱟᱝ᱾ ᱡᱤᱞ ᱫᱟᱠᱟ ᱢᱟᱱᱮ ᱡᱤᱞ ᱟᱨ ᱫᱟᱠᱟ ᱜᱮ᱾ ᱟᱪᱪᱷᱟ᱾ ᱚᱱᱠᱟ ᱜᱤᱧ ᱟᱸᱡᱚᱢ ᱠᱟᱫᱟ ᱨᱚᱲ ᱫᱚ᱾ ᱛᱟᱦᱞᱮ ᱚᱸᱰᱮ ᱜᱮᱛᱚ ᱵᱩᱡᱷᱟᱹᱜ ᱠᱟᱱᱟ ᱡᱮ ᱚᱸᱰᱮ ᱫᱚ ᱵᱤᱵᱷᱤᱱᱱᱚ ᱨᱚᱠᱚᱢ ᱥᱚᱵᱽᱡᱤ ᱠᱚ ᱢᱮᱥᱟ ᱵᱟᱝ ᱫᱚᱨᱠᱟᱨ ᱠᱟᱱᱟ᱾ ᱵᱚᱸᱜᱟ ᱵᱩᱨᱩ ᱫᱚ ᱚᱱᱟ ᱠᱚᱫᱚ ᱵᱟᱝᱜᱮ ᱴᱷᱤᱠᱟ᱾ ᱟᱪᱪᱷᱟ᱾ ᱵᱚᱸᱜᱟ ᱵᱩᱨᱩ ᱫᱚ ᱥᱮᱫᱟᱭ ᱞᱮᱠᱟ ᱜᱮ᱾ ᱴᱷᱤᱠ ᱜᱮᱭᱟ, ᱱᱚᱜᱼᱚᱭ ᱯᱮ ᱟᱸᱡᱚᱢ ᱠᱮᱫ ᱛᱟᱵᱚᱱᱟ ᱛᱮᱦᱮᱧᱟᱜ ᱠᱩᱠᱞᱤ ᱛᱮᱞᱟ ᱟᱠᱷᱲᱟ᱾ ᱟᱨ ᱧᱮᱧᱮᱞ ᱠᱚᱴᱷᱮᱱ ᱱᱮᱦᱚᱨ ᱛᱟᱦᱮᱱ ᱠᱟᱱᱟ, ᱢᱟ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱱᱚᱝᱠᱟ ᱠᱩᱠᱞᱤ ᱠᱚ ᱵᱷᱮᱡᱟᱭ ᱛᱟᱵᱚᱱ ᱯᱮ᱾ ᱟᱨ ᱵᱟᱨ ᱵᱟᱨ ᱜᱮ ᱞᱟᱹᱭ ᱛᱟᱦᱮᱱ ᱠᱟᱱᱟ ᱡᱮ ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ, ᱱᱚᱣᱟ ᱜᱮ ᱡᱮ ᱡᱚᱛᱷᱟᱛ ᱥᱮ ᱱᱚᱣᱟ ᱜᱮ ᱢᱩᱪᱟᱹᱫ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱯᱮ ᱦᱚᱸ ᱛᱩᱞᱟᱹ ᱡᱚᱠᱷᱟᱭ ᱛᱟᱵᱚᱱ ᱯᱮ, ᱨᱤᱞ ᱠᱩᱰᱩ ᱛᱟᱵᱚᱱ ᱯᱮ ᱟᱨ ᱚᱱᱟ ᱚᱯᱤᱱᱤᱭᱚᱱ ᱟᱯᱮᱭᱟᱜ ᱚᱱᱟ ᱠᱚᱢᱮᱱᱴ ᱵᱚᱠᱥ ᱨᱮ ᱠᱚᱢᱮᱱᱴ ᱦᱚᱴᱚ ᱠᱟᱛᱟᱵᱚᱱ ᱯᱮ ᱡᱮ ᱜᱚᱢᱠᱮ ᱱᱚᱣᱟᱴᱟᱜ ᱫᱚ ᱵᱟᱝ, ᱱᱚᱣᱟ ᱫᱚ ᱱᱚᱝᱠᱟ ᱦᱩᱭ ᱠᱚᱜᱼᱟ ᱢᱮᱱᱛᱮ ᱡᱩᱠᱛᱤ ᱮᱢ ᱛᱟᱵᱚᱱ ᱯᱮ᱾ ᱱᱚᱜᱼᱚ ᱱᱤᱭᱟᱹ ᱠᱚ ᱞᱟᱹᱭ ᱠᱟᱛᱮ ᱜᱮ ᱛᱮᱦᱮᱧᱟᱜ ᱜᱟᱞᱢᱟᱨᱟᱣ ᱱᱚᱰᱮᱧ ᱢᱩᱪᱟᱹᱫ ᱮᱫ ᱛᱟᱵᱚᱱᱟ᱾ ᱛᱟᱭᱚᱢ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱱᱤᱭᱟᱹ ᱜᱷᱟᱹᱲᱤ ᱢᱟ ᱛᱟᱦᱚᱞᱮ ᱥᱟᱱᱟᱢ ᱠᱚᱜᱮ ᱡᱚᱦᱟᱨ ᱥᱟᱶᱛᱮ ᱜᱩᱨᱩ ᱜᱚᱢᱠᱮ᱾ ᱦᱮᱸ, ᱢᱟ ᱡᱚᱦᱟᱨ, ᱡᱚᱦᱟᱨ᱾